ᱟᱨ ᱤᱧ ᱦᱚᱸ ᱮᱠᱫᱚᱢ ᱵᱟᱹᱧ ᱮᱠᱥᱯᱮᱠᱴ ᱞᱮᱫᱟ ᱡᱮ ᱟᱢ ᱦᱤᱡᱩᱜᱼᱟ᱾ ᱟᱪᱪᱷᱟ᱾ ᱥᱟᱹᱨᱤ᱾ ᱳᱠᱮ, ᱳᱠᱮ, ᱟᱹᱰᱤ ᱢᱚᱛᱞᱚᱵ ᱵᱮᱥ ᱜᱮ, ᱤᱧ ᱢᱟ ᱠᱩᱥᱤ ᱢᱤᱱᱟᱹᱧᱟ᱾ ᱤᱧ ᱡᱚᱠᱷᱚᱱᱤᱧ ᱟᱸᱡᱚᱢ ᱠᱮᱫᱟ ᱥᱟᱭᱟᱫ ᱵᱷᱤᱛᱤᱨ ᱨᱮ ᱢᱮᱱᱟᱭᱟ, ᱳᱠᱮ, ᱪᱚᱞᱚ, ᱵᱮᱯᱟᱨ ᱵᱟᱹᱧ ᱵᱩᱡᱽ ᱫᱟᱲᱮᱭᱟᱜᱼᱟ᱾ ᱛᱚ ᱪᱮᱫᱟᱜ ᱥᱮ ᱟᱵᱚ ᱥᱟᱱᱛᱟᱲ ᱠᱷᱚᱱᱟᱜ ᱯᱷᱟᱨᱥᱴ ᱴᱟᱭᱤᱢ ᱢᱤᱫᱴᱟᱝ ᱪᱟᱞᱟᱣ ᱠᱟᱱᱟ ᱟᱯᱷᱨᱤᱠᱟ, ᱛᱚ ᱟᱵᱚ ᱡᱚᱛᱚ ᱦᱚᱲ ᱠᱚ ᱞᱟᱹᱜᱤᱫ ᱟᱹᱰᱤ ᱯᱨᱟᱩᱰ ᱢᱳᱢᱮᱱᱴ ᱠᱟᱱᱟ ᱮᱠᱪᱩᱭᱮᱞᱤ, ᱥᱟᱹᱨᱤ ᱜᱮ᱾ ᱟᱨ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱱᱤᱛᱚᱝ ᱤᱧ ᱢᱮᱱᱟᱧᱟ ᱢᱩᱢᱵᱟᱭ ᱨᱮᱭᱟᱜ ᱥᱴᱨᱤᱴ ᱨᱮ, ᱟᱨ ᱱᱤᱛᱚᱝ ᱤᱧ ᱥᱮᱱᱚᱜ ᱞᱟᱹᱜᱤᱫ ᱢᱩᱢᱵᱟᱭ ᱨᱮᱭᱟᱜ ᱢᱤᱫᱴᱟᱝ ᱥᱟᱱᱛᱟᱲ ᱜᱮᱴ ᱴᱩᱜᱮᱫᱟᱨ ᱯᱨᱳᱜᱨᱟᱢ ᱢᱮᱱᱟᱜᱼᱟ᱾ ᱵᱟᱹᱧ ᱵᱟᱲᱟᱭᱟ ᱯᱨᱚᱯᱚᱨ ᱧᱩᱛᱩᱢ ᱫᱚ ᱪᱮᱫ ᱠᱟᱱᱟ, ᱵᱟᱴ ᱠᱤ ᱞᱳᱠᱮᱥᱚᱱ ᱚᱠᱟ ᱠᱟᱱᱟ, ᱞᱳᱠᱮᱥᱚᱱ ᱠᱚ ᱵᱷᱮᱡᱟ ᱟᱠᱟᱫᱤᱧᱟ, ᱟᱨ ᱚᱞᱨᱮᱰᱤ ᱤᱧᱟᱹᱜ ᱨᱮᱡᱤᱥᱴᱨᱮᱥᱚᱱ ᱦᱚᱸᱛᱤᱧ ᱪᱟᱵᱟ ᱟᱠᱟᱱᱟ ᱟᱠᱚᱣᱟᱜ ᱥᱟᱭᱤᱴ ᱨᱮ᱾ ᱵᱟᱴ ᱤᱧ ᱚᱸᱰᱮ ᱱᱟᱦᱟᱜ ᱤᱧ ᱥᱮᱱᱚᱜ ᱠᱟᱱᱟ, ᱛᱟᱨᱯᱚᱨᱮᱧ ᱞᱟᱹᱭ ᱟᱯᱮᱭᱟ ᱛᱤᱱᱟᱹᱜ ᱥᱮᱨᱢᱟ ᱠᱷᱚᱱ ᱠᱚ ᱥᱮᱞᱤᱵᱨᱮᱴ ᱮᱫᱟ ᱵᱟᱹᱧ ᱵᱟᱲᱟᱭᱟ, ᱵᱟᱴ ᱟᱨ ᱚᱱᱠᱟ ᱨᱤᱞᱮᱴᱤᱵᱷ ᱦᱚᱸ ᱱᱚᱰᱮ ᱢᱟ ᱵᱟᱹᱱᱩᱜ ᱠᱚᱣᱟ᱾ ᱯᱷᱟᱥᱴ ᱴᱟᱭᱤᱢ ᱠᱟᱱᱟ ᱛᱤᱧ, ᱟᱨ ᱛᱮᱦᱮᱧ ᱜᱮ ᱢᱩᱢᱵᱟᱭ ᱥᱮᱛᱟᱜ ᱨᱤᱧ ᱥᱮᱴᱮᱨ ᱞᱮᱱᱟ, ᱟᱨ ᱛᱮᱦᱮᱧ ᱵᱷᱩᱵᱽᱱᱮᱥᱚᱨ ᱥᱮᱱᱚᱜ ᱠᱟᱛᱷᱟ, ᱵᱟᱹᱧ ᱥᱮᱱᱚᱜ ᱠᱟᱱᱟ, ᱜᱟᱯᱟ ᱥᱮᱛᱟᱜ ᱨᱤᱧ ᱥᱮᱱᱚᱜᱼᱟ᱾ ᱛᱚ ᱥᱮᱱ ᱞᱮᱱ ᱜᱤᱧ, ᱪᱮᱫ ᱞᱮᱠᱟ ᱯᱨᱳᱜᱨᱟᱢ ᱢᱮᱱᱟᱜᱼᱟ ᱵᱟᱹᱧ ᱵᱟᱲᱟᱭᱟ ᱱᱟᱦᱟᱜ, ᱵᱟᱴ ᱥᱟᱱᱛᱟᱲ ᱯᱨᱳᱜᱨᱟᱢ ᱠᱟᱱᱟ, ᱢᱟᱱᱮ ᱤᱧᱟᱹᱜ ᱯᱷᱟᱭᱱᱟᱞᱤ ᱢᱤᱫᱴᱟᱝ ᱠᱮᱵ ᱞᱮ ᱵᱩᱠ ᱟᱠᱟᱫᱼᱟ ᱥᱮᱱᱚᱜ ᱵᱟᱠᱷᱨᱟ, ᱵᱟᱴ ᱱᱚᱰᱮ ᱡᱟᱦᱟᱸ ᱴᱷᱮᱱ ᱨᱩᱢ ᱟᱞᱮ ᱛᱟᱦᱮᱸ ᱞᱮᱱᱟ, ᱚᱸᱰᱮ ᱠᱷᱚᱱ ᱟᱹᱰᱤ ᱜᱟᱱ ᱰᱤᱥᱴᱮᱱᱥ ᱜᱮᱭᱟ᱾ 2 ᱟᱣᱟᱨᱥ ᱨᱮ ᱰᱤᱥᱴᱮᱱᱥ ᱢᱮᱱᱟᱜᱼᱟ᱾ ᱥᱮᱛᱟᱜ 8 ᱵᱟᱡᱮ, ᱥᱚᱨᱤ, ᱥᱮᱛᱟᱜ 10 ᱵᱟᱡᱮ ᱯᱨᱳᱜᱨᱟᱢ ᱥᱴᱟᱨᱴ ᱞᱮᱱᱟ᱾ ᱤᱧ ᱦᱮᱡ ᱠᱟᱛᱮ ᱮᱠᱪᱩᱭᱮᱞᱤ 2 ᱫᱤᱱ ᱵᱟᱹᱧ ᱡᱟᱹᱯᱤᱫ ᱞᱮᱜᱼᱟ, ᱚᱱᱟ ᱠᱷᱟᱹᱛᱤᱨ ᱦᱮᱡ ᱠᱟᱛᱮ ᱡᱟᱹᱯᱤᱫ ᱧᱚᱜ ᱜᱤᱧ, ᱡᱟᱹᱯᱤᱫ ᱡᱟᱹᱯᱤᱫ ᱛᱮ 11:30 ᱨᱤᱧ ᱵᱮᱨᱮᱫ ᱮᱱᱟ᱾ ᱛᱟᱨᱯᱚᱨᱮ ᱱᱚᱣᱟ ᱴᱤ ᱥᱟᱨᱴ ᱠᱚ ᱠᱟᱹᱴᱤᱡ ᱥᱚᱯᱤᱝ ᱤᱧ ᱥᱮᱱ ᱞᱮᱱᱟ, ᱚᱱᱠᱟ ᱚᱱᱠᱟᱛᱮ 1 ᱵᱟᱡᱮ ᱞᱮ ᱚᱰᱚᱠ ᱟᱠᱟᱱᱟ᱾ ᱟᱨ ᱱᱤᱛᱚᱝ ᱦᱩᱭᱩᱜ ᱠᱟᱱᱟ 1:40, ᱢᱟᱱᱮ ᱟᱨ 2 ᱜᱷᱚᱱᱴᱟ, ᱞᱟᱜᱽᱵᱷᱟᱜᱽ ᱯᱟᱞᱮ 2-4 ᱵᱟᱡᱮ ᱤᱧᱤᱧ ᱥᱮᱴᱮᱨᱚᱜᱼᱟ᱾ ᱯᱨᱳᱜᱨᱟᱢ 10 ᱵᱟᱡᱮ ᱥᱴᱟᱨᱴ ᱞᱮᱱᱟ, 4 ᱵᱟᱡᱮᱧ ᱥᱮᱴᱮᱨᱚᱜ ᱠᱟᱱᱟ᱾ ᱛᱚ ᱪᱚᱞᱚ, ᱪᱮᱫ ᱦᱚᱸ ᱵᱟᱝ ᱠᱟᱱᱟ, ᱤᱧ ᱫᱚ ᱡᱟᱹᱥᱛᱤ ᱜᱷᱟᱹᱲᱤᱡ ᱦᱚᱸ ᱵᱟᱹᱧ ᱛᱟᱦᱮᱱᱟ ᱱᱟᱦᱟᱜ᱾ ᱛᱚ ᱧᱮᱞ ᱞᱮᱜᱤᱧ᱾ ᱟᱨ ᱱᱚᱣᱟ ᱫᱚ ᱢᱩᱢᱵᱟᱭ ᱨᱮᱭᱟᱜ ᱨᱳᱰ, ᱵᱟᱲᱟᱭ ᱜᱮᱭᱟ ᱯᱮ ᱢᱩᱢᱵᱟᱭ ᱨᱮᱭᱟᱜ ᱴᱨᱟᱯᱷᱤᱠ ᱪᱮᱫ ᱞᱮᱠᱟ ᱛᱟᱦᱮᱱᱟ᱾ ᱟᱨ ᱤᱱᱰᱤᱭᱟ ᱛᱮ ᱩᱱᱟᱹᱜ ᱫᱤᱱ ᱯᱚᱨᱮ ᱦᱮᱡ ᱠᱟᱛᱮ ᱟᱹᱰᱤ ᱵᱷᱟᱹᱜᱤᱧ ᱵᱩᱡᱷᱟᱹᱣᱮᱫᱼᱟ᱾ ᱟᱨ ᱤᱱᱰᱤᱭᱟ ᱨᱮᱭᱟᱜ ᱡᱚᱢᱟᱜ ᱠᱚᱧ ᱡᱚᱢᱮᱫᱼᱟ᱾ ᱟᱨ ᱵᱟᱴ ᱚᱱᱟ ᱯᱷᱤᱞᱤᱝᱥ ᱫᱚ ᱟᱹᱣᱨᱤ ᱨᱩᱣᱟᱹᱲ ᱜᱮᱭᱟ, ᱢᱟᱱᱮ ᱟᱯᱷᱨᱤᱠᱟ ᱨᱮᱭᱟᱜ ᱯᱷᱤᱞᱤᱝᱥ ᱟᱹᱣᱨᱤ ᱪᱟᱵᱟᱜ ᱜᱮᱭᱟ᱾ ᱪᱮᱫᱟᱜ ᱥᱮ ᱟᱯᱷᱨᱤᱠᱟ ᱡᱟᱦᱟᱸ ᱩᱜᱟᱱᱰᱟ ᱢᱮᱱᱟᱜᱼᱟ ᱟᱨ ᱱᱚᱰᱮ ᱤᱱᱰᱤᱭᱟ ᱢᱩᱢᱵᱟᱭ ᱨᱮᱭᱟᱜ ᱴᱨᱟᱯᱷᱤᱠ ᱠᱚ ᱤᱭᱟᱹ ᱠᱚ ᱥᱤᱢᱤᱞᱟᱨ ᱫᱷᱟᱨᱟ ᱜᱮᱭᱟ᱾ ᱟᱫᱚ ᱱᱚᱰᱮ ᱵᱟᱭᱤᱠ ᱠᱚ ᱠᱚᱢ ᱫᱷᱟᱨᱟ ᱜᱮᱭᱟ, ᱟᱨ ᱠᱤᱱᱛᱩ ᱨᱳᱰ ᱠᱚ ᱟᱨ ᱡᱟᱦᱟᱸ ᱠᱚᱱᱴᱨᱟᱠᱴ, ᱡᱟᱦᱟᱸ ᱠᱟᱹᱢᱤ ᱠᱚ ᱦᱩᱭᱩᱜ ᱠᱟᱱᱟ, ᱚᱱᱟ ᱠᱚᱫᱚ ᱥᱮᱢ ᱥᱮᱢ ᱫᱷᱟᱨᱟ ᱜᱮᱭᱟ, ᱚᱴᱳ ᱠᱚ ᱡᱚᱛᱚᱣᱟᱜ᱾ ᱛᱚ ᱪᱚᱞᱚ, ᱥᱮᱴᱮᱨ ᱞᱮᱱ ᱜᱮᱵᱚᱱ ᱚᱸᱰᱮ, ᱛᱟᱨᱯᱚᱨᱮ ᱤᱧ ᱫᱮᱠᱷᱟᱣ ᱟᱯᱮᱭᱟ᱾ ᱵᱟᱵᱟ, ᱤᱧ ᱯᱟᱞᱮ ᱯᱷᱞᱟᱭᱤᱴ ᱵᱤᱱ ᱢᱤᱥ ᱦᱚᱪᱚᱧᱟ? ᱵᱟᱝ, ᱱᱩᱭᱟᱜ ᱮᱠᱪᱩᱭᱮᱞᱤ ᱯᱷᱞᱟᱭᱤᱴ ᱢᱮᱱᱟᱜᱼᱟ 5 ᱵᱟᱡᱮ, 5:15 ᱨᱮ᱾ ᱱᱩᱭ ᱰᱨᱚᱯ ᱫᱟᱭ ᱛᱚ ᱦᱩᱭᱱᱟ ᱟᱹᱵᱤᱱ ᱵᱟᱱᱟ ᱦᱚᱲ᱾ ᱵᱩᱡᱷᱟᱹᱣ? ᱯᱷᱞᱟᱭᱤᱴ ᱢᱤᱥ ᱮᱱ ᱠᱷᱟᱱ ᱵᱮᱥ ᱠᱟᱛᱷᱟ, ᱜᱟᱯᱟ ᱥᱟᱶ ᱥᱟᱶ ᱥᱮᱛᱟᱜ᱾ ᱠᱟᱨᱮᱠᱴ᱾ ᱤᱧ ᱦᱚᱸ ᱚᱱᱟᱜᱤᱧ ᱵᱷᱟᱹᱵᱤᱭᱮᱫᱟ, ᱤᱧ ᱦᱚᱸ ᱥᱟᱶ ᱥᱟᱶ ᱛᱤᱧ ᱪᱟᱞᱟᱜ ᱤᱧ ᱛᱤᱱᱟᱹᱜ ᱞᱚᱠᱷᱤᱭᱚ ᱞᱚᱠᱷᱤᱭᱚ ᱴᱟᱠᱟ ᱨᱮᱭᱟᱜ ᱯᱷᱞᱟᱭᱤᱴ ᱤᱧ ᱢᱤᱥ ᱟᱠᱟᱫ, ᱱᱚᱣᱟ ᱢᱤᱫᱴᱟᱝ 4-5 ᱦᱟᱡᱟᱨ ᱴᱟᱠᱟ ᱯᱷᱞᱟᱭᱤᱴ, ᱚᱱᱟ ᱢᱤᱫᱴᱟᱝ ᱤᱧ ᱵᱟᱠᱷᱨᱟ ᱵᱟᱹᱵᱤᱱ ᱢᱤᱥ ᱫᱟᱲᱮᱭᱟᱜᱼᱟ᱾ ᱞᱟᱹᱜᱤᱫ ᱫᱚ ᱱᱚᱣᱟ ᱫᱚ ᱪᱮᱫ ᱦᱚᱸ ᱵᱟᱝ ᱠᱟᱱᱟ᱾ ᱪᱮᱫ ᱦᱚᱸ ᱵᱟᱝ ᱠᱟᱱᱟ, ᱦᱳᱭ᱾ ᱳᱠᱮ᱾ ᱚᱱᱟ ᱠᱤᱱ ᱛᱩᱞᱤᱧ ᱠᱟᱱᱟ ᱱᱩᱠᱤᱱ ᱵᱟᱨ ᱦᱚᱲ᱾ ᱳᱠᱮ᱾ ᱱᱚᱣᱟ ᱫᱚ ᱠᱤᱱᱛᱩ ᱤᱧ ᱢᱟ ᱠᱩᱠᱢᱩᱧ ᱧᱟᱢ ᱟᱠᱟᱫ ᱜᱮᱭᱟ ᱡᱮ ᱯᱷᱞᱟᱭᱤᱴ ᱫᱚ ᱢᱤᱥᱚᱜᱼᱟ᱾ ᱪᱚᱞᱚ᱾ ᱤᱧ ᱫᱚ ᱦᱚᱞᱟᱧ ᱞᱟᱹᱭ ᱦᱩᱭ ᱟᱠᱟᱫ᱾ ᱯᱷᱟᱭᱱᱟᱞᱤ ᱟᱹᱰᱤ ᱜᱟᱱ ᱵᱩᱨᱩ ᱠᱚ ᱯᱟᱨᱚᱢ ᱠᱟᱛᱮ ᱱᱚᱰᱮ ᱞᱮ ᱥᱮᱴᱮᱨ ᱟᱠᱟᱱᱟ, ᱡᱟᱦᱟᱸ ᱢᱟᱱᱮ ᱜᱩᱜᱩᱞ ᱞᱳᱠᱮᱥᱚᱱ ᱛᱟᱦᱮᱸ ᱞᱮᱱᱟ᱾ ᱮᱠᱚᱨᱰᱤᱝ ᱴᱩ ᱜᱩᱜᱩᱞ ᱞᱳᱠᱮᱥᱚᱱ ᱱᱚᱰᱮ ᱯᱨᱳᱜᱨᱟᱢ ᱦᱩᱭᱩᱜ ᱠᱟᱱᱟ, ᱵᱟᱴ ᱨᱳᱰ ᱱᱚᱛᱮ ᱨᱮ ᱵᱚᱱᱫ ᱜᱮᱭᱟ, ᱚᱱᱟ ᱠᱷᱟᱹᱛᱤᱨ ᱜᱟᱹᱰᱤ ᱵᱟᱭ ᱦᱮᱡ ᱞᱮᱱᱟ᱾ ᱥᱳ ᱱᱚᱣᱟ ᱢᱟᱲᱟᱝ ᱥᱮᱫ ᱨᱮ 100 ᱢᱤᱴᱟᱨ ᱞᱳᱠᱮᱥᱚᱱ ᱮ ᱫᱮᱠᱷᱟᱣᱮᱫ, ᱚᱸᱰᱮ ᱱᱟᱦᱟᱜ ᱥᱮᱱᱚᱜ ᱠᱟᱱᱟᱞᱮ᱾ ᱟᱹᱰᱤ ᱜᱟᱱ ᱵᱩᱨᱩ ᱠᱚ ᱯᱟᱨᱚᱢ ᱠᱟᱛᱮ ᱤᱧ ᱦᱮᱡ ᱮᱱᱟ᱾ ᱵᱟᱨᱤᱯᱟᱫᱟ ᱠᱷᱚᱱ ᱨᱟᱭᱨᱚᱝᱯᱩᱨ ᱤᱧ ᱥᱮᱴᱮᱨ ᱟᱠᱟᱱ ᱞᱮᱠᱟᱧ ᱴᱷᱤᱠᱟᱹᱭᱟ, ᱵᱟᱴ ᱱᱚᱣᱟ ᱮᱨᱤᱭᱟ ᱫᱚ ᱤᱱᱰᱟᱥᱴᱨᱤᱭᱟᱞ ᱮᱨᱤᱭᱟ ᱠᱟᱱᱟ ᱚᱞᱢᱳᱥᱴ᱾ ᱱᱚᱣᱟ ᱦᱟᱭᱣᱮ ᱱᱚᱣᱟ ᱯᱟᱥᱴᱟ ᱨᱮ ᱢᱮᱱᱟᱜᱼᱟ, ᱚᱱᱟ ᱦᱟᱱᱟ ᱯᱟᱥᱴᱟ ᱫᱚ MIDC ᱪᱮ ᱪᱮᱫ ᱢᱤᱫᱴᱟᱝ ᱤᱱᱰᱟᱥᱴᱨᱤᱭᱟᱞ ᱮᱨᱤᱭᱟ ᱢᱮᱱᱟᱜᱼᱟ, ᱡᱟᱦᱟᱸ ᱫᱚ ᱞᱚᱠᱰᱟᱣᱩᱱ ᱯᱚᱨᱮ ᱜᱮ ᱰᱮᱵᱷᱞᱚᱯ ᱟᱠᱟᱱᱟ ᱠᱚ ᱞᱟᱹᱭᱮᱜᱼᱟ᱾ ᱥᱳ ᱚᱱᱟ ᱫᱷᱟᱨᱮ ᱨᱮᱜᱮ ᱱᱚᱣᱟ ᱮᱨᱤᱭᱟ ᱠᱟᱱᱟ᱾ ᱥᱳ ᱱᱚᱜᱼᱚᱭ ᱱᱚᱰᱮ ᱯᱟᱞᱮ ᱱᱚᱜᱼᱚ ᱱᱚᱣᱟ ᱡᱟᱦᱟᱸ ᱧᱮᱞᱚᱜ ᱠᱟᱱᱟ, ᱱᱚᱜᱼᱚ ᱱᱚᱣᱟ ᱠᱟᱱᱟ᱾ ᱱᱟᱢ ᱞᱚᱵᱚ ᱦᱟᱸᱥᱫᱟ᱾ ᱞᱚᱵᱚ᱾ ᱮᱠᱪᱩᱭᱮᱞᱤ ᱤᱧ ᱮᱱᱴᱨᱮᱱᱥ ᱨᱤᱧ ᱦᱮᱡ ᱟᱠᱟᱱᱟ ᱱᱚᱰᱮ, ᱮᱠᱪᱩᱭᱮᱞᱤ ᱯᱮᱰ ᱞᱮᱫ ᱤᱧ, ᱛᱚ ᱚᱱᱟ ᱧᱮᱞᱮᱫᱼᱟ ᱯᱮᱢᱮᱱᱴ ᱤᱧᱟᱹᱜ ᱧᱩᱛᱩᱢ ᱱᱚᱰᱮ ᱢᱮᱱᱟᱜᱼᱟ ᱥᱮ ᱵᱟᱝ᱾ ᱮᱠᱪᱩᱭᱮᱞᱤ ᱤᱧ ᱢᱮᱱᱮᱫ ᱛᱟᱦᱮᱱᱟ ᱢᱳᱵᱟᱭᱤᱞ ᱨᱤᱞᱮᱴᱤᱵᱷ ᱵᱟᱹᱱᱩᱜ ᱠᱚᱣᱟ, ᱵᱟᱴ ᱥᱮᱦᱟ ᱫᱤ ᱛᱟᱠᱚ किसी और नाम से अप्लाई किया होगा। नहीं। हाँ? ये पेमेंट वाला नाम है या? हाँ, हाँ। ᱯᱷᱟᱭᱱᱟᱞᱤ ᱤᱧ ᱛᱮᱦᱮᱧ, ᱢᱟᱱᱮ, ᱛᱤᱱᱟᱹᱜ ᱥᱮᱨᱢᱟ ᱦᱤᱥᱟᱹᱵ ᱞᱮᱠᱷᱟᱱ ᱵᱟᱭ ᱪᱟᱵᱟᱜᱼᱟ, ᱩᱱᱟᱹᱜ ᱥᱮᱨᱢᱟ ᱯᱚᱨᱮ ᱥᱮᱦᱟ ᱫᱤ ᱥᱟᱞᱟᱜ ᱤᱧ ᱧᱟᱯᱟᱢ ᱟᱠᱟᱱᱟ᱾ ᱚᱞᱢᱳᱥᱴ ᱢᱚᱛᱞᱚᱵ ᱴᱟᱭᱤᱢ ᱞᱤᱧ ᱨᱚᱯᱚᱲ ᱜᱮᱭᱟ ᱟᱨ ᱚᱱᱞᱟᱭᱤᱱ ᱠᱚᱛᱮ ᱤᱱᱴᱟᱨᱵᱷᱤᱭᱩ ᱠᱚ ᱦᱩᱭ ᱞᱮᱱᱟ, ᱵᱟᱴ ᱢᱟᱲᱟᱝ ᱢᱟ ᱠᱳᱵᱷᱤᱰ ᱛᱟᱦᱮᱸ ᱞᱮᱱᱟ, ᱛᱟᱨᱯᱚᱨᱮ ᱦᱤᱡᱩᱜ ᱨᱮᱦᱚᱸᱭ ᱡᱟᱢᱥᱮᱫᱽᱯᱩᱨ ᱨᱮ ᱛᱤᱱ ᱡᱚᱠᱷᱚᱱ ᱞᱳᱠᱮᱥᱚᱱ ᱜᱮ ᱵᱟᱹᱧ ᱯᱟᱸᱡᱟ ᱧᱟᱢ ᱛᱟᱦᱮᱸᱫ᱾ ᱟᱨ ᱚᱱᱠᱟ ᱵᱤᱡᱤ ᱥᱤᱰᱤᱭᱩᱞ ᱛᱟᱦᱮᱱᱟ ᱥᱮ, ᱚᱱᱟ ᱠᱷᱟᱹᱛᱤᱨ ᱧᱟᱯᱟᱢ ᱦᱚᱸ ᱵᱟᱭ ᱦᱩᱭᱩᱜᱼᱟ᱾ ᱦᱳᱭ, ᱟᱨ ᱮᱠᱥᱯᱮᱠᱴᱮᱥᱚᱱ ᱛᱮᱦᱮᱧ ᱵᱟᱹᱧ ᱮᱠᱥᱯᱮᱠᱴᱮᱥᱚᱱ ᱵᱟᱭ ᱛᱟᱦᱮᱸ ᱞᱮᱱᱟ ᱠᱤ ᱥᱮᱦᱟ ᱫᱤ ᱱᱚᱰᱮ ᱦᱮᱡ ᱠᱚᱜᱼᱟᱭ ᱟᱨ ᱡᱤᱡᱩ ᱦᱚᱸ ᱦᱮᱡ ᱟᱠᱟᱱᱟ, ᱡᱚᱛᱚ ᱦᱚᱲ ᱥᱟᱞᱟᱜ ᱤᱧ ᱧᱟᱯᱟᱢ ᱮᱱᱟ᱾ ᱫᱤᱞᱞᱤ ᱠᱷᱚᱱ 15 ᱪᱮ 20 ᱡᱚᱱ ᱠᱚ ᱦᱮᱡ ᱟᱠᱟᱱᱟ ᱜᱨᱩᱯ ᱠᱟᱛᱮ, ᱢᱤᱫᱴᱮᱱ ᱴᱨᱮᱱ ᱠᱚ ᱨᱤᱡᱟᱨᱵᱷᱮᱥᱚᱱ ᱟᱠᱟᱫᱟ᱾ ᱢᱩᱢᱵᱟᱭ ᱜᱮᱴ ᱴᱩᱜᱮᱫᱟᱨ ᱧᱮᱞ ᱞᱮ ᱦᱮᱡ ᱞᱮᱱᱟ, ᱟᱹᱰᱤ ᱥᱟᱺᱜᱤᱧ ᱛᱚ ᱤᱧ ᱦᱚᱸ ᱚᱱᱟ ᱠᱷᱟᱹᱛᱤᱨ ᱤᱧ ᱦᱮᱡ ᱮᱱᱟ, ᱡᱟᱦᱳ ᱡᱚᱛᱚ ᱦᱚᱲ ᱥᱟᱞᱟᱜ ᱤᱧ ᱧᱟᱯᱟᱢ ᱠᱟᱱᱟ᱾ ᱟᱨ ᱤᱧ ᱦᱚᱸ ᱮᱠᱫᱚᱢ ᱵᱟᱹᱧ ᱮᱠᱥᱯᱮᱠᱴ ᱞᱮᱫᱟ ᱡᱮ ᱟᱢ ᱦᱤᱡᱩᱜᱼᱟ᱾ ᱟᱪᱪᱷᱟ᱾ ᱥᱟᱹᱨᱤ᱾ ᱳᱠᱮ, ᱳᱠᱮ, ᱟᱹᱰᱤ ᱢᱚᱛᱞᱚᱵ ᱵᱮᱥ ᱜᱮ, ᱤᱧ ᱢᱟ ᱠᱩᱥᱤ ᱢᱤᱱᱟᱹᱧᱟ᱾ ᱤᱧ ᱡᱚᱠᱷᱚᱱᱤᱧ ᱟᱸᱡᱚᱢ ᱠᱮᱫᱟ ᱥᱟᱭᱚᱱᱛᱤ ᱵᱷᱤᱛᱤᱨ ᱨᱮ ᱢᱮᱱᱟᱭᱟ, ᱳᱠᱮ, ᱪᱚᱞᱚ ᱧᱟᱯᱟᱢ ᱦᱩᱭᱩᱜ ᱜᱮᱭᱟ ᱢᱟᱲᱟᱝ᱾ ᱛᱚ ᱳᱠᱮ, ᱱᱤᱛᱚᱜ ᱱᱟᱜ ᱯᱨᱳᱜᱨᱟᱢ ᱥᱟᱭᱚᱱᱛᱤᱭᱟᱜ ᱯᱟᱨᱯᱷᱚᱨᱢᱮᱱᱥ ᱦᱚᱸ ᱢᱮᱱᱟᱜᱼᱟ ᱱᱚᱰᱮ᱾ ᱟᱨ ᱵᱟᱨᱭᱟ ᱯᱟᱨᱯᱷᱚᱨᱢᱮᱱᱥ ᱢᱮᱱᱟᱜᱼᱟ᱾ ᱯᱷᱟᱥᱴ ᱴᱟᱭᱤᱢ ᱧᱮᱞᱟᱹᱧ ᱫᱤᱞᱞᱤ ᱠᱚᱨᱮᱱᱟᱜ ᱢᱟ ᱯᱟᱨᱯᱷᱚᱨᱢᱮᱱᱥ ᱢᱟ ᱧᱮᱞᱟ ᱤᱧ ᱢᱟ ᱟᱡ ᱚᱱᱞᱟᱭᱤᱱ ᱛᱮ, ᱛᱮᱦᱮᱧ ᱫᱚ ᱞᱟᱭᱤᱵᱷ ᱤᱧ ᱧᱮᱞᱟ᱾ All the best for your performance. Thank you, thank you. ᱪᱚᱞᱚ᱾ ᱳᱠᱮ, ᱪᱚᱞᱚ᱾ ᱱᱤᱭᱟᱹ ᱫᱚ ᱟᱹᱰᱤ ᱜᱟᱱ ᱜᱮ ᱥᱟᱵᱥᱠᱨᱟᱭᱵᱟᱨ ᱢᱟ, ᱢᱟᱱᱮ ᱯᱷᱮᱢᱤᱞᱤ ᱢᱮᱢᱵᱟᱨ ᱠᱚ ᱧᱟᱯᱟᱢ ᱠᱟᱱᱟ᱾ ᱟᱨ ᱱᱚᱰᱮ ᱢᱮᱱᱟᱜ ᱠᱚᱣᱟ ᱡᱚᱛᱚ ᱦᱚᱲ᱾ ᱱᱚᱰᱮ ᱡᱚᱛᱚ ᱦᱚᱲ ᱠᱚ ᱦᱮᱡ ᱟᱠᱟᱱᱟ᱾ ᱟᱯᱮ ᱫᱚ ᱡᱚᱛᱚ ᱚᱠᱟ ᱟᱹᱛᱩ ᱨᱮ? ᱵᱟᱞᱮᱥᱚᱨ, ᱡᱚᱛᱚ ᱜᱮ ᱵᱟᱞᱮᱥᱚᱨ? ᱳᱠᱮ, ᱟᱨ ᱛᱟᱦᱮᱱᱟ ᱱᱚᱰᱮ ᱢᱩᱢᱵᱟᱭ ᱨᱮ? ᱦᱳᱭ᱾ ᱛᱚ ᱟᱹᱰᱤ ᱟᱹᱰᱤ ᱥᱟᱨᱦᱟᱣ᱾ ᱵᱟᱞᱮᱥᱚᱨ ᱢᱟᱱᱮ ᱥᱩᱨ ᱫᱷᱟᱨᱟ ᱜᱮ, ᱟᱞᱮ ᱫᱤᱥᱚᱢ ᱥᱩᱨ ᱨᱮᱜᱮ ᱟᱫᱚ᱾ ᱫᱤᱥᱚᱢ ᱢᱟᱱᱮ ᱤᱭᱟᱹ ᱟᱫᱷᱟ ᱜᱷᱚᱱᱴᱟ ᱜᱮ ᱨᱟᱥᱛᱟ᱾ ᱟᱪᱪᱷᱟ, ᱛᱤᱥ ᱠᱚ ᱜᱟᱹᱰᱤ ᱠᱚ ᱱᱟᱦᱟᱜ ᱦᱚᱨ ᱠᱚᱨᱮ ᱠᱷᱟᱨᱟᱯᱚᱜᱼᱟ, ᱵᱟᱞᱮᱥᱚᱨ ᱨᱮ ᱱᱩᱠᱩ ᱚᱲᱟᱜ ᱜᱮ ᱱᱟᱦᱟᱜ ᱤᱧ ᱥᱮᱱᱚᱜᱼᱟ᱾ ᱪᱚᱞᱚ᱾ ᱳᱠᱮ᱾ ᱦᱳᱭ, ᱴᱷᱤᱠ ᱜᱮᱭᱟ, ᱯᱨᱳᱜᱨᱟᱢ ᱱᱟᱦᱟᱜ ᱞᱮ ᱮᱱᱡᱚᱭᱟ, ᱧᱮᱞ ᱯᱮ᱾ ᱡᱚᱦᱟᱨ ᱜᱮ ᱥᱟᱱᱟᱢ ᱠᱚ, ᱤᱧ ᱫᱚ ᱞᱚᱵᱚ ᱦᱟᱸᱥᱫᱟ᱾ ᱟᱨ ᱤᱧᱟᱹᱜ ᱚᱲᱟᱜ ᱫᱚ ᱦᱩᱭᱩᱜ ᱠᱟᱱᱟ ᱵᱷᱟᱫᱨᱚᱠ ᱨᱮ, ᱟᱨ ᱢᱟᱨᱮ ᱫᱤᱥᱚᱢ ᱫᱚ ᱢᱚᱭᱩᱨᱵᱷᱚᱸᱡᱽ ᱜᱮ᱾ ᱟᱨ ᱤᱧ ᱛᱮᱦᱮᱧ ᱜᱮ ᱟᱯᱷᱨᱤᱠᱟ ᱠᱷᱚᱱ ᱢᱚᱨᱱᱤᱝ ᱞᱮᱱᱰ ᱟᱠᱟᱱᱟᱹᱧ᱾ ᱮᱠᱪᱩᱭᱮᱞᱤ ᱨᱩᱣᱟᱹᱲ ᱟᱠᱟᱱᱟᱹᱧ ᱛᱮᱦᱮᱧ ᱜᱮ ᱢᱩᱢᱵᱟᱭ ᱨᱮ᱾ ᱡᱚᱠᱷᱚᱱᱤᱧ ᱟᱸᱡᱚᱢ ᱠᱮᱫᱟ ᱡᱮ ᱱᱚᱝᱠᱟ ᱢᱩᱢᱵᱟᱭ ᱨᱮ ᱢᱤᱫᱴᱟᱝ ᱯᱨᱳᱜᱨᱟᱢ ᱦᱩᱭᱩᱜ ᱠᱟᱱᱟ, ᱜᱮᱴ ᱴᱩᱜᱮᱫᱟᱨ ᱦᱩᱭᱩᱜ ᱠᱟᱱᱟ, ᱛᱚ ᱚᱠᱚᱭ ᱪᱚ ᱢᱤᱫ ᱦᱚᱲ ᱤᱧ ᱥᱟᱵᱥᱠᱨᱟᱭᱵᱟᱨ ᱮ ᱢᱮᱥᱮᱡᱽ ᱟᱫᱤᱧ ᱛᱟᱦᱮᱸᱫ ᱠᱤ ᱧᱟᱯᱟᱢ ᱛᱚᱨᱟᱜ ᱢᱮ᱾ ᱛᱚ ᱤᱧ ᱵᱟᱹᱧ ᱵᱟᱲᱟᱭ ᱛᱟᱦᱮᱸᱫ, ᱛᱟᱨᱯᱚᱨᱮ ᱤᱧ ᱠᱤᱪᱷᱩ ᱜᱟᱱ ᱱᱚᱰᱮ ᱨᱤᱞᱮᱴᱤᱵᱷ ᱠᱚ ᱢᱮᱱᱟᱜ ᱠᱚᱣᱟ, ᱛᱚ ᱠᱩᱞᱤ ᱠᱮᱫ ᱠᱚᱣᱟᱧ ᱚᱠᱟ ᱦᱩᱭᱩᱜ ᱠᱟᱱᱟ᱾ ᱛᱟᱨᱯᱚᱨᱮ ᱛᱮᱦᱮᱧ ᱟᱹᱭᱩᱵ ᱡᱚᱠᱷᱚᱱ ᱤᱧ ᱯᱷᱞᱟᱭᱤᱴ ᱛᱟᱦᱮᱸ ᱞᱮᱱᱟ, ᱛᱚ ᱚᱱᱟ ᱠᱮᱱᱥᱮᱞ ᱠᱟᱛᱮ ᱱᱚᱰᱮᱧ ᱦᱮᱡ ᱟᱠᱟᱱᱟ ᱟᱨ ᱜᱟᱯᱟ ᱥᱮᱛᱟᱜ ᱤᱧ ᱥᱮᱱᱚᱜᱼᱟ᱾ ᱛᱚ ᱟᱹᱰᱤ ᱠᱩᱥᱤᱧ ᱵᱩᱡᱷᱟᱹᱣ ᱠᱮᱫᱟ ᱡᱮ ᱱᱚᱰᱮ ᱥᱟᱱᱟᱢ ᱦᱚᱲ ᱢᱮᱱᱟᱜ ᱠᱚᱣᱟ, ᱤᱧ ᱠᱤᱪᱷᱩ ᱜᱟᱱ ᱨᱤᱞᱮᱴᱤᱵᱷ ᱦᱚᱲ ᱠᱚ ᱦᱮᱡ ᱟᱠᱟᱱᱟ᱾ ᱛᱚ ᱟᱹᱰᱤ ᱠᱩᱥᱤᱧ ᱵᱩᱡᱷᱟᱹᱣᱮᱫᱼᱟ ᱟᱨ ᱟᱯᱮ ᱡᱚᱛᱚ ᱠᱚ ᱮᱱᱡᱚᱭ ᱯᱮ᱾ ᱛᱚ ᱟᱹᱰᱤ ᱟᱹᱰᱤ ᱥᱟᱨᱦᱟᱣ᱾ ᱟᱨ ᱪᱮᱱᱮᱞ ᱥᱟᱵᱥᱠᱨᱟᱭᱤᱵ, ᱴᱷᱤᱠ ᱟᱪᱷᱮ, ᱤᱧᱟᱹᱜ ᱪᱮᱱᱮᱞ ᱥᱟᱵᱥᱠᱨᱟᱭᱤᱵ ᱯᱮ᱾ ᱤᱧ ᱵᱷᱟᱹᱵᱤᱭᱟᱹᱧ ᱡᱮ ᱚᱠᱚᱭ ᱦᱚᱸ ᱯᱟᱞᱮ ᱱᱚᱝᱠᱟ ᱦᱚᱲ ᱵᱟᱹᱱᱩᱜ ᱠᱚᱣᱟ ᱡᱟᱦᱟᱸᱭ ᱫᱚ ᱵᱟᱠᱚ ᱥᱟᱵᱥᱠᱨᱟᱭᱤᱵ ᱟᱠᱟᱫ᱾ ᱡᱚᱫᱤᱭᱳ ᱵᱟ ᱵᱟᱯᱮ ᱵᱟᱲᱟᱭᱟ, ᱛᱚ ᱤᱧ ᱫᱚ ᱮᱠᱪᱩᱭᱮᱞᱤ ᱤᱱᱴᱟᱨᱱᱮᱥᱱᱟᱞ ᱴᱨᱟᱵᱷᱮᱞᱟᱨ ᱠᱟᱹᱱᱟᱹᱧ᱾ ᱤᱧᱟᱹᱜ ᱢᱳᱴᱤᱵᱷ ᱫᱚ ᱱᱚᱣᱟ ᱠᱟᱱᱟ ᱠᱤ ᱟᱵᱚ ᱡᱟᱦᱟᱸ ᱛᱤᱱᱟᱹᱜ ᱣᱟᱨᱞᱰ ᱨᱮ ᱢᱚᱛᱞᱚᱵ ᱴᱨᱟᱭᱵᱟᱞ ᱠᱚᱢᱭᱩᱱᱤᱴᱤ ᱢᱮᱱᱟᱜ ᱠᱚᱣᱟ ᱰᱤᱯ ᱟᱨ ᱨᱤᱢᱳᱴ ᱮᱨᱤᱭᱟ, ᱤᱧᱤᱧ ᱮᱠᱥᱯᱞᱳᱨ ᱮᱭᱟ᱾ ᱟᱵᱚ ᱡᱟᱦᱟᱸ ᱢᱟᱱᱮ 20 ᱥᱟᱞ, 30 ᱥᱟᱞ ᱟᱵᱚᱨᱮᱱ ᱟᱭᱳ ᱵᱟᱵᱟ ᱠᱚ ᱠᱤᱝᱵᱟ ᱟᱵᱚᱨᱮᱱ ᱵᱩᱲᱦᱤ ᱟᱭᱳ ᱠᱚ, ᱩᱱᱠᱩ ᱠᱚ ᱡᱟᱦᱟᱸ ᱞᱟᱭᱤᱯᱷ ᱠᱚ ᱵᱟᱧᱪᱟᱣ ᱞᱮᱱᱟ, ᱪᱮᱫ ᱞᱮᱠᱟ ᱠᱚ ᱡᱚᱢ ᱞᱮᱜᱼᱟ, ᱪᱮᱫ ᱞᱮᱠᱟ ᱠᱚ ᱧᱩ ᱞᱮᱜᱼᱟ, ᱟᱨ ᱟᱵᱚᱣᱟᱜ ᱴᱨᱟᱭᱵᱟᱞ ᱞᱟᱭᱤᱯᱷ ᱚᱠᱟ ᱞᱮᱠᱟ ᱮᱠᱪᱩᱭᱮᱞ ᱨᱮ ᱛᱟᱦᱮᱸ ᱞᱮᱱᱟ, ᱟᱨ ᱱᱤᱛᱚᱝ ᱦᱚᱸ ᱢᱟᱱᱮ ᱟᱵᱚᱣᱟᱜ ᱡᱟᱦᱟᱸ ᱱᱤᱛᱚᱝ ᱞᱟᱭᱤᱯᱷ ᱵᱚᱱ ᱧᱮᱞᱮᱜᱼᱟ, ᱱᱤᱛᱚᱝ ᱦᱚᱸ ᱡᱚᱛᱚ ᱦᱚᱲᱟᱜ ᱱᱚᱰᱮ ᱡᱟᱦᱟᱸ ᱢᱟᱱᱮ ᱱᱚᱰᱮ ᱵᱚᱱ ᱮᱱᱡᱚᱭᱮᱜᱼᱟ, ᱱᱚᱣᱟ ᱞᱟᱭᱤᱯᱷ ᱦᱚᱸ ᱢᱟᱱᱮ ᱱᱤᱱᱟᱹᱜ ᱞᱟᱭᱤᱯᱷ ᱦᱚᱸ ᱩᱱᱠᱩ ᱵᱟᱠᱚ ᱰᱤᱡᱟᱨᱵᱷ ᱮᱜᱼᱟ᱾ ᱚᱱᱠᱟᱱ ᱡᱟᱭᱜᱟ ᱠᱚ ᱨᱮ ᱤᱧ ᱨᱤᱥᱟᱨᱪ ᱤᱧ ᱡᱮ ᱪᱮᱫ ᱞᱮᱠᱟᱱ ᱦᱚᱲ ᱠᱚ ᱛᱟᱦᱮᱱ ᱠᱟᱱᱟ, ᱤᱧᱤᱧ ᱮᱠᱥᱯᱤᱨᱤᱭᱮᱱᱥ ᱮᱜᱼᱟ, ᱚᱱᱟ ᱥᱟᱶᱛᱮ ᱟᱯᱮ ᱡᱚᱛᱚ ᱦᱚᱲ ᱤᱧ ᱮᱠᱥᱯᱤᱨᱤᱭᱮᱱᱥ ᱦᱚᱪᱚᱭᱮᱫ ᱯᱮᱭᱟ᱾ ᱛᱚ ᱚᱠᱚᱭ ᱡᱟᱦᱟᱸᱭ ᱤᱧᱟᱹᱜ ᱵᱷᱤᱰᱤᱭᱳ ᱠᱚᱠᱚ ᱧᱮᱞ ᱟᱠᱟᱫ, ᱵᱟᱲᱟᱭ ᱟᱠᱟᱫ ᱠᱚ, ᱛᱚ ᱢᱟᱲᱟᱝ ᱥᱮᱫ ᱦᱚᱸ ᱤᱧᱟᱹᱜ ᱫᱚ ᱢᱳᱴᱤᱵᱷ ᱱᱚᱣᱟ ᱛᱟᱦᱮᱱᱟ ᱱᱟᱦᱟᱜ ᱠᱤ ᱤᱧ ᱡᱟᱦᱟᱸ ᱛᱤᱱᱟᱹᱜ ᱴᱨᱟᱭᱵᱮᱞ ᱱᱤᱛᱚᱝ ᱱᱟᱦᱟᱜ ᱟᱯᱷᱨᱤᱠᱟ ᱠᱤᱪᱷᱩ ᱜᱟᱱ ᱪᱷᱮ ᱥᱟᱛᱴᱤ ᱠᱟᱱᱴᱨᱤᱧ ᱫᱟᱬᱟ ᱟᱠᱟᱫᱼᱟ, ᱟᱨ ᱡᱟᱦᱟᱸ ᱞᱮᱠᱟ ᱟᱯᱷᱨᱤᱠᱟ, ᱤᱥᱴ ᱟᱯᱷᱨᱤᱠᱟ ᱫᱚ ᱫᱟᱬᱟ ᱯᱩᱨᱟᱹᱣ ᱠᱟᱹᱧ ᱱᱟᱦᱟᱜ, ᱛᱟᱨᱯᱚᱨᱮ ᱠᱚᱝᱜᱳ ᱯᱟᱥᱴᱟ ᱥᱮᱱᱚᱜ ᱨᱮᱭᱟᱜ ᱱᱮᱠᱥᱴ ᱤᱭᱟᱨ ᱯᱞᱟᱱ ᱢᱮᱱᱟᱜᱼᱟ᱾ ᱱᱮᱠᱥᱴ ᱫᱚ ᱱᱟᱦᱟᱜ ᱟᱵᱚ ᱤᱱᱰᱤᱭᱟ ᱨᱮᱭᱟᱜ ᱡᱟᱦᱟᱸ ᱛᱤᱱᱟᱹᱜ ᱴᱨᱟᱭᱵᱮᱞ ᱦᱚᱲ ᱢᱮᱱᱟᱜ ᱠᱚᱣᱟ, ᱡᱟᱦᱟᱸ ᱞᱮᱠᱟ ᱠᱤ ᱟᱵᱚ ᱱᱚᱨᱛᱷ ᱤᱥᱴ ᱥᱟᱭᱤᱰ ᱟᱨ ᱟᱵᱚ ᱟᱥᱟᱢ, ᱚᱨᱩᱱᱟᱪᱚᱞ ᱯᱨᱚᱫᱮᱥ, ᱚᱱᱛᱮ ᱠᱚ ᱟᱨ ᱡᱷᱟᱲᱠᱷᱚᱸᱰ, ᱟᱵᱚ ᱳᱰᱤᱥᱟ ᱨᱮᱦᱚᱸ ᱟᱹᱰᱤ ᱜᱟᱱ ᱴᱨᱟᱭᱤᱵᱽ ᱢᱮᱱᱟᱜ ᱠᱚᱣᱟ᱾ ᱟᱵᱚ ᱢᱮᱱᱛᱮᱵᱚᱱ ᱵᱟᱲᱟᱭᱟᱵᱚᱱ ᱡᱮ ᱵᱟᱝᱟ ᱠᱷᱟᱹᱞᱤ ᱥᱟᱱᱛᱟᱲ ᱜᱮ ᱟᱹᱰᱤ, ᱢᱟᱱᱮ, ᱡᱮᱦᱮᱛᱩ ᱥᱟᱱᱛᱟᱲ ᱫᱚ ᱯᱚᱯᱩᱞᱮᱥᱚᱱ ᱵᱚᱱ ᱡᱟᱹᱥᱛᱤ ᱜᱮᱭᱟ, ᱛᱚ ᱚᱱᱟ ᱠᱷᱟᱹᱛᱤᱨ, ᱵᱟᱴ ᱟᱨᱦᱚᱸ ᱟᱹᱰᱤ ᱜᱟᱱ ᱴᱨᱟᱭᱤᱵᱽ ᱢᱮᱱᱟᱜ ᱠᱚᱣᱟ ᱡᱟᱦᱟᱸᱭ ᱵᱟᱨᱮ ᱛᱮᱫᱚ ᱱᱚᱣᱟ ᱫᱤᱥᱚᱢ ᱨᱮ ᱚᱠᱚᱭ ᱦᱚᱸ ᱵᱟᱠᱚ ᱵᱟᱲᱟᱭᱟ, ᱛᱚ ᱩᱱᱠᱩᱣᱟᱜ ᱞᱟᱭᱤᱯᱷ ᱪᱮᱛᱟᱱ ᱨᱮ ᱚᱱᱟ ᱵᱷᱤᱰᱤᱭᱳᱧ ᱵᱮᱱᱟᱣᱟ᱾ ᱟᱨ ᱟᱵᱚ ᱡᱟᱦᱟᱸ ᱴᱨᱟᱭᱵᱮᱞ ᱠᱚᱢᱭᱩᱱᱤᱴᱤ ᱢᱮᱱᱟᱜᱼᱟ, ᱩᱱᱠᱩ ᱞᱟᱦᱟ ᱥᱮᱫ ᱤᱫᱤ ᱵᱟᱠᱷᱨᱟ, ᱡᱚᱛᱚ ᱦᱚᱲ ᱟᱠᱚᱣᱟᱜ ᱠᱟᱞᱪᱟᱨ ᱥᱚᱫᱚᱨ ᱵᱟᱠᱷᱨᱟᱧ ᱴᱨᱟᱭᱟ᱾ ᱛᱚ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱵᱟᱹᱵᱩ, ᱟᱹᱵᱤᱱ ᱩᱱᱟᱹᱜ ᱡᱷᱟᱹᱞ ᱠᱷᱚᱱ ᱵᱤᱱ ᱥᱮᱴᱮᱨ ᱟᱠᱟᱱᱟ ᱟᱞᱮᱭᱟᱜ ᱱᱚᱣᱟ ᱢᱩᱢᱵᱟᱭ ᱜᱮᱴ ᱴᱩᱜᱮᱫᱟᱨ ᱨᱮ, ᱚᱱᱟ ᱞᱟᱹᱜᱤᱫ ᱛᱮ ᱟᱹᱰᱤ ᱟᱹᱰᱤ ᱛᱮᱫ ᱜᱮ ᱥᱟᱨᱦᱟᱣ᱾ ᱧᱮᱞ ᱟᱠᱟᱫ ᱥᱟᱱᱛᱟᱞᱤ ᱪᱮᱫ? Beauty and lifestyle. Lifestyle. Actually ᱱᱩᱠᱩ ᱤᱧᱟᱹᱜ ᱠᱟᱛᱷᱟ, ᱱᱩᱠᱩᱣᱟᱜ ᱯᱷᱮᱢᱤᱞᱤ ᱪᱮᱫ ᱠᱚ ᱞᱟᱹᱭᱟ ᱟᱹᱵᱤᱱᱟᱜ ᱢᱚᱪᱟ ᱛᱮ ᱞᱟᱹᱭ ᱵᱟᱝ, ᱵᱤᱱ᱾ ᱠᱷᱟᱥ ᱠᱟᱛᱮ ᱤᱧ ᱢᱟ ᱱᱩᱠᱤᱱᱟᱜ ᱵᱷᱤᱰᱤᱭᱳ ᱧᱮᱞ ᱨᱮ ᱟᱹᱰᱤ ᱠᱤᱱ ᱠᱩᱥᱤᱭᱮᱱᱟ, ᱪᱮᱫᱟᱜ ᱥᱮ ᱟᱵᱚ ᱥᱟᱱᱛᱟᱲ ᱠᱷᱚᱱᱟᱜ ᱯᱷᱟᱨᱥᱴ ᱴᱟᱭᱤᱢ ᱢᱤᱫᱴᱟᱝ ᱪᱟᱞᱟᱣ ᱠᱟᱱᱟ ᱟᱯᱷᱨᱤᱠᱟ᱾ ᱛᱚ ᱟᱵᱚ ᱡᱚᱛᱚ ᱦᱚᱲ ᱠᱚ ᱞᱟᱹᱜᱤᱫ ᱟᱹᱰᱤ ᱯᱨᱟᱩᱰ ᱢᱳᱢᱮᱱᱴ ᱠᱟᱱᱟ ᱮᱠᱪᱩᱭᱮᱞᱤ, ᱥᱟᱹᱨᱤ ᱜᱮ᱾ ᱟᱨ ᱤᱧ ᱦᱚᱸ ᱴᱟᱭᱜᱟᱨ, ᱢᱚᱛᱞᱚᱵ ᱴᱟᱭᱜᱟᱨ, ᱥᱮᱨ, ᱥᱮᱨ, ᱟᱯᱷᱨᱤᱠᱟᱱ ᱠᱟ ᱥᱮᱨ᱾ ᱤᱧ ᱠᱷᱩᱫ ᱦᱚᱸ ᱛᱟᱦᱮᱸ ᱫᱚ ᱱᱩᱠᱤᱱᱟᱜ ᱵᱟᱨᱮᱛᱮ ᱵᱷᱤᱰᱤᱭᱳ ᱵᱮᱱᱟᱣ ᱥᱟᱱᱟᱧ ᱠᱟᱱᱟ ᱛᱟᱦᱮᱸ ᱥᱮ ᱵᱟᱝᱟ, ᱟᱵᱚ ᱥᱟᱱᱛᱟᱲ ᱪᱟᱞᱟᱣ ᱠᱟᱱᱟ ᱢᱟᱱᱮ ᱟᱹᱰᱤ ᱢᱟᱨᱟᱝ ᱠᱟᱛᱷᱟ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱡᱚᱛᱚ ᱦᱚᱲ ᱟᱵᱚ ᱯᱨᱟᱩᱰ ᱫᱚᱨᱠᱟᱨ ᱥᱮ, ᱢᱟᱱᱮ ᱠᱤ ᱢᱤᱫ ᱦᱚᱲ ᱢᱟᱱᱮ ᱦᱤᱢᱢᱚᱛ ᱠᱮᱜᱼᱟᱭ ᱪᱟᱞᱟᱜ ᱞᱟᱹᱜᱤᱫ ᱛᱮ ᱟᱵᱚ ᱵᱟᱦᱨᱮ, ᱛᱚ ᱟᱹᱰᱤ ᱢᱟᱨᱟᱝ ᱠᱟᱛᱷᱟ ᱠᱟᱱᱟ᱾ Thank you so much, and ᱟᱹᱵᱤᱱ ᱦᱚᱸ, ᱟᱹᱵᱤᱱ ᱟᱨ ᱯᱷᱮᱢᱤᱞᱤ ᱠᱚ, ᱟᱹᱵᱤᱱ ᱨᱮᱱ ᱡᱟᱦᱟᱸ ᱟᱭᱳ ᱢᱮᱱᱟᱜ ᱠᱤᱱᱟ, ᱥᱳ ᱢᱮ ᱵᱤ ᱱᱚᱣᱟ ᱵᱷᱤᱰᱤᱭᱳ ᱧᱮᱞ ᱠᱟᱛᱮ ᱠᱤᱱ ᱠᱩᱥᱤᱭᱟᱜᱼᱟ ᱟᱹᱰᱤ ᱜᱟᱱ᱾ Thank you so much. ᱢᱮᱱᱟᱜ ᱠᱤᱱᱟ ᱯᱨᱚᱥᱟᱱᱛ ᱦᱮᱢᱵᱨᱚᱢ ᱜᱚᱢᱠᱮ ᱛᱟᱹᱠᱤᱱ ᱫᱩᱢᱠᱟ ᱠᱷᱚᱱ, ᱟᱨ ᱱᱩᱠᱤᱱ ᱱᱚᱣᱟ ᱡᱟᱦᱟᱸ ᱯᱨᱳᱜᱨᱟᱢ ᱠᱚ ᱠᱚᱨᱟᱣᱮᱫᱼᱟ, ᱱᱚᱣᱟ ᱨᱮ ᱪᱮᱫ ᱛᱟᱵᱤᱱ ᱠᱤᱨᱫᱟᱨ? ᱱᱚᱸᱰᱮ ᱫᱚ ᱚᱨᱜᱟᱱᱟᱭᱡᱤᱝ ᱠᱚᱢᱤᱴᱤ ᱨᱮ ᱢᱤᱱᱟᱹᱧᱟ᱾ ᱟᱪᱪᱷᱟ᱾ ᱟᱫᱚ ᱠᱳᱨ ᱴᱤᱢ ᱨᱮ ᱢᱤᱱᱟᱹᱧᱟ᱾ ᱟᱫᱚ ᱡᱚᱛᱚ ᱠᱚ ᱮᱦᱚᱵ ᱠᱷᱚᱱ ᱮᱠᱫᱚᱢ ᱠᱚᱱᱥᱮᱯᱴ ᱠᱷᱚᱱ ᱮᱠᱡᱤᱠᱤᱭᱩᱥᱚᱱ ᱫᱷᱟᱹᱵᱤᱡ᱾ ᱟᱪᱪᱷᱟ, ᱟᱪᱪᱷᱟ᱾ ᱥᱳ ᱤᱧ ᱢᱟ ᱯᱷᱟᱥᱴ ᱴᱟᱭᱤᱢ ᱤᱧ ᱮᱠᱥᱯᱤᱨᱤᱭᱮᱱᱥ ᱮᱱᱟ ᱯᱨᱳᱜᱨᱟᱢ᱾ ᱥᱳ ᱛᱤᱱᱟᱹᱜ ᱰᱷᱮᱨ ᱦᱚᱲ ᱱᱚᱰᱮ ᱮᱠᱪᱩᱭᱮᱞᱤ ᱠᱚ, ᱱᱤᱭᱟᱹ ᱥᱮᱨᱢᱟ ᱠᱚ, ᱛᱤᱱᱟᱹᱜ ᱥᱮᱨᱢᱟ ᱦᱩᱭᱮᱱᱟ ᱯᱷᱟᱥᱴ, ᱚᱱᱟ ᱞᱟᱹᱭ ᱢᱮ? ᱫᱤᱱ? 30 ᱠᱷᱚᱱ ᱡᱟᱹᱥᱛᱤ ᱦᱩᱭᱱᱟ᱾ ᱵᱟᱝᱟ, ᱱᱚᱰᱮ ᱮᱱᱛᱮ ᱯᱨᱳᱜᱨᱟᱢ ᱛᱤᱥ ᱠᱷᱚᱱ ᱮᱦᱚᱵ ᱟᱠᱟᱱᱟ? ᱢᱩᱢᱵᱟᱭ ᱨᱮ 30 ᱵᱚᱪᱷᱚᱨ ᱠᱷᱚᱱ ᱡᱟᱹᱥᱛᱤ ᱦᱩᱭ ᱠᱟᱱᱟ᱾ ᱱᱚᱣᱟ? ᱱᱚᱣᱟᱴᱟᱜ ᱯᱨᱳᱜᱨᱟᱢ ᱮᱠᱫᱚᱢ᱾ ᱟᱪᱪᱷᱟ᱾ ᱟᱫᱚ ᱠᱳᱨᱳᱱᱟ ᱠᱷᱟᱹᱛᱤᱨ ᱛᱮ 2 ᱵᱚᱪᱷᱚᱨ ᱫᱚ ᱵᱟᱞᱮ ᱦᱩᱭ ᱦᱚᱪᱚ ᱫᱟᱲᱮᱭᱟᱫᱟ᱾ ᱳᱠᱮ᱾ ᱚᱱᱟᱛᱮ ᱱᱤᱭᱟᱹ ᱫᱷᱟᱣ ᱫᱚ 2 ᱵᱚᱪᱷᱚᱨ ᱜᱮᱯ ᱠᱟᱛᱮ ᱦᱩᱭᱩᱜ ᱠᱟᱱᱟ᱾ ᱦᱩᱭᱩᱜ ᱠᱟᱱᱟ᱾ ᱟᱨ ᱱᱤᱭᱟᱹ ᱫᱷᱟᱣ ᱫᱚ 300 ᱠᱷᱚᱱ ᱡᱟᱹᱥᱛᱤ ᱦᱚᱲ ᱠᱚ ᱦᱮᱡ ᱟᱠᱟᱱᱟ, 325 ᱞᱮᱠᱟ ᱫᱚ ᱮᱠᱫᱚᱢ ᱢᱮᱠᱥᱤᱢᱟᱢ ᱠᱟᱱᱟ᱾ ᱤᱱᱠᱞᱩᱰ ᱢᱤ, ᱤᱧ ᱥᱟᱞᱟᱜ ᱨᱮ᱾ ᱛᱚ ᱤᱧ ᱢᱟ ᱱᱟᱦᱟᱜ ᱱᱤᱛᱚᱝ ᱫᱷᱟᱹᱵᱤᱡ ᱟᱹᱰᱤ ᱜᱟᱱᱤᱧ ᱮᱱᱡᱚᱭᱮᱜᱼᱟ, ᱢᱟᱱᱮ ᱚᱱᱞᱤ ᱢᱩᱢᱵᱟᱭ ᱫᱚ ᱵᱟᱝᱟ, ᱢᱟᱱᱮ ᱟᱦᱢᱮᱫᱟᱵᱟᱫᱽ ᱟᱨ ᱵᱟᱠᱤ ᱥᱟᱨᱟ ᱡᱟᱦᱟᱸ ᱛᱤᱱᱟᱹᱜ ᱱᱚᱰᱮ ᱠᱷᱚᱱ 300-400 ᱠᱤᱞᱳᱢᱤᱴᱟᱨ ᱰᱤᱥᱴᱮᱱᱥ ᱠᱷᱚᱱ ᱦᱚᱲ ᱴᱨᱟᱵᱷᱮᱞ ᱠᱟᱛᱮ ᱦᱮᱡ ᱠᱟᱛᱮ ᱯᱨᱳᱜᱨᱟᱢ ᱫᱤᱞᱞᱤ ᱠᱷᱚᱱ, ᱨᱟᱸᱪᱤ ᱠᱷᱚᱱ᱾ ᱨᱟᱸᱪᱤ ᱠᱷᱚᱱ, ᱟᱹᱰᱤ ᱥᱟᱺᱜᱤᱧ ᱠᱷᱚᱱ ᱠᱚ ᱦᱮᱡ ᱟᱠᱟᱱᱟ᱾ ᱟᱨ ᱡᱟᱦᱟᱸᱭ ᱢᱟᱱᱮ ᱢᱟᱲᱟᱝ ᱦᱚᱸ ᱱᱚᱰᱮ ᱢᱩᱢᱵᱟᱭ ᱨᱮᱠᱚ ᱛᱟᱦᱮᱸ ᱞᱮᱱᱟ᱾ ᱟᱨ ᱥᱳ, ᱟᱨ ᱡᱟᱦᱟᱸᱭ ᱦᱚᱲ ᱠᱚ ᱵᱟᱠᱚ ᱵᱟᱲᱟᱭᱟ ᱱᱤᱛᱚᱝ ᱫᱷᱟᱹᱵᱤᱡ, ᱩᱱᱠᱩ ᱪᱮᱫ ᱵᱤᱱ ᱢᱮᱛᱟ ᱠᱚᱣᱟ? ᱮᱠᱫᱚᱢ, ᱮᱠᱫᱚᱢ ᱱᱮᱣᱛᱟ ᱯᱮ ᱠᱟᱹᱱᱟᱹᱧ ᱡᱮ ᱦᱤᱡᱩᱜ ᱟᱱ ᱵᱚᱪᱷᱚᱨ ᱠᱷᱚᱱ ᱟᱨᱦᱚᱸ ᱵᱚᱱ ᱡᱟᱹᱥᱛᱤᱜᱼᱟ᱾ ᱦᱚᱲ ᱵᱚᱱ ᱡᱟᱹᱥᱛᱤᱜᱼᱟ᱾ ᱟᱨ ᱱᱚᱝᱠᱟᱱ ᱠᱟᱹᱴᱤᱡ ᱠᱟᱹᱴᱤᱡ ᱫᱚ ᱵᱟᱵᱚᱱ ᱢᱮᱛᱟᱜᱼᱟ, ᱟᱫᱚ ᱱᱚᱣᱟ ᱠᱷᱚᱱ ᱦᱚᱸᱵᱚᱱ ᱞᱟᱹᱴᱩᱣᱟᱜ ᱵᱚᱱ ᱪᱟᱞᱟᱜᱼᱟ, ᱥᱴᱮᱰᱤᱭᱟᱢ ᱫᱷᱟᱨᱟ ᱛᱮᱵᱚᱱ ᱪᱟᱞᱟᱜᱼᱟ᱾ ᱟᱪᱪᱷᱟ, ᱴᱷᱤᱠ ᱜᱮᱭᱟ᱾ ᱟᱨ ᱚᱠᱚᱭ ᱠᱚ ᱵᱟᱯᱮ ᱵᱟᱲᱟᱭᱟ, ᱱᱚᱣᱟ ᱫᱚ ᱰᱤᱥᱮᱢᱵᱚᱨ ᱥᱮᱠᱮᱱᱰ ᱩᱭᱤᱠ ᱨᱮ ᱦᱩᱭᱩᱜᱼᱟ᱾ ᱥᱮᱠᱮᱱᱰ ᱩᱭᱤᱠᱮᱱᱰ, ᱦᱮᱸ᱾ ᱥᱮᱠᱮᱱᱰ ᱩᱭᱤᱠᱮᱱᱰ᱾ ᱛᱚ ᱚᱱᱟ ᱴᱟᱭᱤᱢ ᱨᱮ ᱦᱩᱭᱩᱜᱼᱟ᱾ ᱛᱚ ᱟᱨ ᱯᱨᱳᱜᱨᱟᱢ ᱪᱮᱫ ᱞᱮᱠᱟ ᱦᱩᱭᱩᱜ ᱠᱟᱱᱟ, ᱛᱚ ᱱᱟᱦᱟᱜ ᱮᱦᱚᱵᱚᱜᱼᱟ ᱱᱟᱦᱟᱜ ᱟᱨ ᱠᱟᱹᱴᱤᱡ, ᱱᱤᱛᱚᱝ ᱫᱚ ᱤᱱᱴᱨᱳᱰᱟᱠᱥᱚᱱ ᱠᱚ ᱪᱟᱵᱟᱭᱮᱱᱟ ᱡᱚᱛᱚᱣᱟᱜ, ᱛᱚ ᱡᱚᱛᱚ ᱦᱚᱲ ᱥᱟᱞᱟᱜ᱾ ᱛᱚ ᱱᱤᱛᱚᱝ ᱱᱟᱦᱟᱜ ᱮᱱᱮᱡ ᱠᱚ ᱱᱟᱦᱟᱜ ᱦᱩᱭᱩᱜᱼᱟ ᱟᱨ ᱠᱟᱞᱪᱟᱨ ᱯᱨᱳᱜᱨᱟᱢ ᱠᱚ ᱠᱟᱹᱴᱤᱡ ᱦᱮᱱᱟᱜᱼᱟ᱾ ᱛᱚ ᱧᱮᱞ ᱞᱮᱜᱮ ᱵᱚᱱ, ᱤᱧ ᱦᱚᱸ ᱯᱷᱟᱥᱴ ᱴᱟᱭᱤᱢ ᱤᱧ ᱮᱠᱥᱯᱤᱨᱤᱭᱮᱱᱥ ᱮᱫᱟ, ᱧᱮᱞ ᱟᱯᱮᱧ ᱮᱠᱥᱯᱤᱨᱤᱭᱮᱱᱥ ᱦᱚᱪᱚ ᱯᱮᱭᱟ᱾ ᱪᱚᱞᱚ, thank U. ᱯᱮ ᱡᱷᱟᱴᱠᱟ ᱠᱚᱨᱮ ᱥᱟᱡᱽ ᱯᱤᱪᱷᱤ ᱦᱚᱨᱚᱜ ᱵᱟᱸᱫᱮ ᱵᱚᱫᱚᱞ, ᱵᱩᱰᱤ ᱨᱮ ᱛᱤᱱ ᱠᱚᱨᱮ ᱦᱩᱭ ᱞᱮᱱ ᱠᱷᱟᱱᱤᱧ ᱦᱩᱱᱟᱹᱝ ᱵᱚ ᱨᱩᱸᱰᱟᱹ ᱫᱚ, ᱪᱷᱟᱴᱠᱟ ᱫᱩᱣᱟᱹᱨ ᱠᱷᱚᱱᱤᱧ ᱟᱹᱛᱠᱤᱨ ᱠᱮᱢᱟ᱾ ᱦᱩᱭ ᱞᱮᱱ ᱠᱷᱟᱱᱤᱧ ᱦᱩᱱᱟᱹᱝ ᱵᱚ ᱨᱩᱸᱰᱟᱹ ᱫᱚ, ᱪᱷᱟᱴᱠᱟ ᱫᱩᱣᱟᱹᱨ ᱠᱷᱚᱱᱤᱧ ᱜᱚᱢᱯᱟᱲ ᱠᱮᱢᱟ᱾ ᱫᱤᱱ ᱫᱤᱱ ᱜᱮ ᱫᱟᱫᱟ ᱨᱮ ᱟᱢ ᱟᱞᱮ ᱠᱩᱞᱦᱤ ᱠᱚᱨᱮ, ᱠᱷᱟᱹᱞᱤ ᱠᱚᱛᱮ ᱜᱮᱞᱮ ᱦᱤᱡᱩᱜᱼᱟ ᱟᱡᱟᱨᱮ ᱟᱞᱮ ᱪᱷᱟᱴᱠᱟ ᱠᱚᱨᱮ᱾ ᱫᱤᱱ ᱫᱤᱱ ᱜᱮ ᱫᱟᱫᱟ ᱨᱮ ᱟᱢ ᱟᱞᱮ ᱠᱩᱞᱦᱤ ᱠᱚᱨᱮ, ᱠᱷᱟᱹᱞᱤ ᱠᱚᱛᱮ ᱜᱮᱞᱮ ᱦᱤᱡᱩᱜᱼᱟ ᱟᱡᱟᱨᱮ ᱟᱞᱮ ᱪᱷᱟᱴᱠᱟ ᱠᱚᱨᱮ᱾ ᱦᱩᱭ ᱞᱮᱱ ᱠᱷᱟᱱᱮᱢ ᱦᱩᱱᱟᱹᱝ ᱵᱚ ᱨᱩᱸᱰᱟᱹ ᱫᱚ, ᱴᱩᱴᱩᱠᱤ ᱡᱚᱱᱚᱜ ᱜᱮᱞᱟᱝ ᱠᱷᱟᱹᱰᱣᱟᱹ᱾ ᱡᱷᱟᱹᱱᱴᱤ ᱥᱮ ᱢᱩᱱᱜᱟᱹ ᱦᱚᱸᱛᱟᱢ ᱠᱷᱩᱱᱴᱤ᱾ ᱨᱟᱹᱜᱤ ᱥᱳ ᱮᱠᱪᱩᱭᱮᱞᱤ ᱯᱨᱳᱜᱨᱟᱢ ᱦᱟᱸᱰᱮ ᱦᱩᱭᱩᱜ ᱠᱟᱱᱟ᱾ ᱟᱫᱚ ᱠᱚ ᱢᱤᱛᱟᱹᱧ ᱠᱟᱱᱟ, "ᱟᱯᱷᱨᱤᱠᱟ ᱢᱟ ᱟᱹᱰᱤ ᱜᱟᱱᱮᱢ ᱫᱟᱬᱟ ᱠᱮᱜᱼᱟ, ᱛᱚ ᱱᱚᱰᱮ ᱠᱟᱹᱴᱤᱡ ᱢᱩᱢᱵᱟᱭ ᱞᱮ ᱫᱟᱬᱟ ᱦᱚᱪᱚ ᱠᱟᱱᱟ, ᱵᱟᱦᱨᱮ ᱥᱮᱫ ᱞᱮ ᱦᱮᱡ ᱧᱚᱜ ᱠᱟᱱᱟ᱾" ᱛᱚ ᱫᱟᱫᱟ ᱛᱟᱠᱚ ᱱᱚᱰᱮ ᱢᱮᱱᱟᱜ ᱠᱚᱣᱟ ᱡᱚᱛᱚ ᱦᱚᱲ᱾ ᱡᱚᱦᱟᱨ ᱜᱮ, ᱡᱚᱦᱟᱨ ᱜᱮ, ᱡᱚᱦᱟᱨ ᱜᱮ ᱡᱚᱛᱚ ᱦᱚᱲ᱾ ᱛᱚ ᱠᱷᱟᱹᱞᱤ ᱢᱮᱨᱚᱢᱮ ᱫᱟᱹᱲᱮᱫ ᱛᱟᱞᱮᱭᱟ᱾ ᱡᱚᱛᱚ ᱦᱚᱲ ᱜᱮ ᱞᱚᱵᱚᱫᱟ ᱨᱮᱱ ᱥᱟᱵᱥᱠᱨᱟᱭᱵᱟᱨ ᱠᱚ ᱟᱨ ᱯᱷᱮᱱᱥ ᱠᱚ ᱡᱟᱛᱮ ᱟᱨᱚ ᱵᱚᱱ ᱵᱟᱲᱦᱟᱣ ᱧᱚᱜ ᱟᱭᱟ᱾ ᱦᱚᱸ᱾ ᱟᱵᱚ ᱥᱟᱱᱛᱟᱲ ᱠᱚᱲᱟ ᱠᱚ ᱡᱟᱦᱟᱸ ᱛᱤᱱᱟᱹᱜ ᱵᱚᱱ ᱟᱸᱡᱚᱢᱮᱜᱼᱟ, ᱡᱷᱟᱲᱠᱷᱚᱸᱰ ᱠᱚᱨᱮᱱ, ᱩᱲᱤᱥᱥᱟ ᱠᱚᱨᱮᱱ, ᱡᱚᱛᱚ ᱵᱮᱝᱜᱚᱞ ᱠᱚᱨᱮᱱ᱾ ᱵᱮᱝᱜᱚᱞ ᱠᱚᱨᱮᱱ, ᱦᱳᱭ᱾ ᱡᱚᱛᱚ ᱡᱟᱭᱜᱟ ᱨᱮᱱ ᱜᱮ ᱫᱩᱞᱟᱹᱲ ᱵᱚᱱ ᱮᱢᱟᱭᱟ, ᱦᱮᱸ᱾ ᱫᱟᱭᱟ ᱠᱟᱛᱮ᱾ ᱦᱳᱭ, ᱟᱨ ᱱᱚᱰᱮ ᱛᱮᱦᱮᱧ ᱦᱚᱸ ᱟᱹᱰᱤ ᱜᱟᱱ ᱱᱟᱯᱟᱭᱤᱧ ᱵᱩᱡᱷᱟᱹᱣᱟ, ᱮᱠᱥᱯᱤᱨᱤᱭᱮᱱᱥ ᱤᱧ᱾ ᱛᱚ ᱧᱮᱞ ᱱᱤᱛᱚᱜ ᱢᱩᱢᱵᱟᱭ ᱥᱴᱨᱤᱴ ᱨᱮᱞᱮ ᱫᱟᱬᱟ ᱧᱚᱜ ᱞᱮᱜᱮ᱾ ᱨᱟᱹᱜᱤ ᱟᱞᱚᱢ ᱨᱟᱠᱟᱵ ᱛᱤᱧ ᱟᱞᱚᱢ ᱪᱟᱹᱴᱤ᱾ ᱨᱟᱹᱜᱤ ᱟᱢ ᱨᱳᱜᱟ ᱟᱢ ᱠᱚᱸᱜ ᱞᱮᱠᱟᱢ ᱦᱚᱭᱟᱝ, ᱵᱟᱢ ᱨᱟᱹᱜᱤᱜᱼᱟ ᱵᱟᱢ ᱨᱳᱜᱟ ᱟᱢ ᱵᱚᱜᱮᱲᱚᱜᱼᱟ᱾ ᱡᱟᱹᱱᱩᱢ ᱦᱚᱛᱟᱢ ᱡᱟᱹᱱᱴᱤ ᱥᱮ ᱢᱩᱱᱜᱟᱹ ᱦᱚᱛᱟᱢ ᱠᱷᱩᱱᱴᱤ, ᱨᱟᱹᱜᱤ ᱟᱞᱚᱢ ᱨᱟᱠᱟᱵ ᱛᱤᱧ ᱟᱞᱚᱢ ᱪᱟᱹᱴᱤ᱾ ᱨᱟᱹᱜᱤ ᱟᱢ ᱨᱳᱜᱟ ᱟᱢ ᱠᱚᱸᱜ ᱞᱮᱠᱟᱢ ᱦᱚᱭᱟᱝ, ᱵᱟᱢ ᱨᱟᱹᱜᱤᱜᱼᱟ ᱵᱟᱢ ᱨᱳᱜᱟ ᱟᱢ ᱵᱚᱜᱮᱲᱚᱜᱼᱟ᱾ ᱦᱩᱭ ᱞᱮᱱ ᱠᱷᱟᱱᱤᱧ ᱦᱩᱱᱟᱹᱝ ᱯᱟᱫᱚᱭ ᱯᱟᱡᱷᱟᱲ ᱫᱚ, ᱦᱤᱯᱤ ᱦᱤᱯᱤᱧ ᱚᱴᱟᱝ ᱤᱫᱤ ᱠᱮᱢᱟ᱾ ᱦᱩᱭ ᱞᱮᱱ ᱠᱷᱟᱱᱤᱧ ᱦᱩᱱᱟᱹᱝ ᱯᱟᱫᱚᱭ ᱯᱟᱡᱷᱟᱲ ᱫᱚ, ᱵᱩᱭᱩᱲ ᱵᱩᱭᱩᱲ ᱠᱷᱟᱱᱤᱧ ᱮᱨᱮᱲ ᱠᱮᱢᱟ᱾ ᱱᱤᱛᱚᱜ ᱫᱚᱞᱮ ᱮᱱᱮᱡ ᱠᱟᱱᱟ, ᱮᱠᱪᱩᱭᱮᱞᱤ ᱮᱱᱮᱡ ᱠᱟᱱᱟ, ᱵᱤᱡᱤ ᱢᱤᱱᱟᱹᱧᱟ ᱡᱮ ᱤᱧ ᱵᱞᱚᱜᱤᱝ᱾ ᱛᱚ ᱮᱱᱮᱡ ᱵᱟᱲᱟ ᱠᱟᱛᱮ ᱛᱟᱨᱯᱚᱨᱮ ᱱᱟᱜ ᱪᱮᱫ ᱧᱮᱞ ᱯᱮ, ᱮᱱᱮᱡ ᱜᱮᱭᱟ, ᱧᱮᱞ ᱯᱮ᱾ ᱟᱞᱮ ᱢᱟ ᱥᱚᱠᱛᱚ ᱞᱮ ᱮᱱᱮᱡᱮᱜᱼᱟ᱾ ᱟᱨ ᱱᱚᱰᱮ ᱡᱚᱛᱚ ᱦᱚᱲ ᱢᱮᱱᱟᱜ ᱠᱚᱣᱟ᱾ ᱟᱹᱰᱤ ᱜᱟᱱ ᱦᱚᱲ ᱢᱮᱱᱟᱜ ᱠᱚᱣᱟ᱾ ᱦᱟᱭ, ᱦᱟᱭ᱾ ᱧᱮᱞᱚᱜ ᱠᱟᱱ ᱜᱮᱭᱟ ᱱᱚᱛᱮ ᱦᱚᱸ᱾ ᱱᱚᱰᱮ ᱠᱷᱚᱱ ᱤᱧ ᱨᱩᱣᱟᱹᱲ ᱠᱟᱱᱟ᱾ ᱨᱩᱣᱟᱹᱲ ᱠᱟᱛᱮ ᱱᱟᱦᱟᱜ ᱱᱚᱰᱮᱱᱟᱜ ᱨᱤᱵᱷᱤᱭᱩ ᱤᱧ ᱮᱢᱟ, ᱛᱤᱱᱟᱹᱜ ᱠᱩᱥᱤᱭᱮᱱᱟᱹᱧ ᱛᱤᱱᱟᱹᱜ ᱵᱟᱝᱟ᱾ ᱵᱟᱴ ᱥᱮᱦᱟᱫᱤ ᱦᱚᱸ ᱱᱟᱦᱟᱜ, ᱥᱮᱦᱟᱫᱤ ᱫᱚ ᱱᱟᱦᱟᱜ ᱜᱟᱯᱟ ᱱᱚᱰᱮ ᱫᱟᱬᱟᱱᱟ, ᱚᱠᱟ ᱠᱚᱨᱮ ᱪᱚ ᱫᱟᱬᱟᱱ ᱨᱮᱭᱟᱜ ᱯᱞᱟᱱ ᱛᱟᱠᱚ ᱢᱮᱱᱟᱜᱼᱟ᱾ ᱢᱮᱭᱟᱝ ᱱᱟᱦᱟᱜ ᱯᱩᱱᱮ ᱠᱚ ᱨᱩᱣᱟᱹᱲᱟ, ᱥᱚᱨᱤ, ᱫᱤᱞᱞᱤ ᱠᱚ ᱨᱩᱣᱟᱹᱲᱟ᱾ ᱟᱨ ᱱᱩᱠᱤᱱ ᱠᱤᱱ ᱦᱮᱡ ᱟᱠᱟᱱᱟ ᱯᱩᱱᱮ ᱠᱷᱚᱱ, ᱵᱟᱴ ᱞᱮᱴ ᱮᱱᱟ ᱠᱤᱱ᱾ ᱪᱮᱫ ᱛᱟᱹᱵᱤᱱ ᱧᱩᱛᱩᱢ? ᱱᱤᱞᱤᱢᱟ᱾ ᱱᱤᱞᱤᱢᱟ ᱥᱚᱨᱮᱱ᱾ ᱥᱚᱨᱮᱱ᱾ ᱛᱚ ᱱᱩᱠᱩ ᱯᱷᱮᱢᱤᱞᱤ ᱨᱮᱦᱚᱸ ᱤᱧᱟᱹᱜ ᱵᱞᱚᱜ ᱠᱚ ᱧᱮᱞᱟ, ᱛᱚ ᱟᱹᱰᱤ ᱟᱹᱰᱤ ᱥᱟᱨᱦᱟᱣ᱾ ᱤᱧ ᱟᱭᱳ ᱫᱚᱢᱮ ᱵᱟᱲᱟ, ᱢᱟᱱᱮ, ᱢᱚᱛᱞᱚᱵ, ᱯᱷᱮᱱ ᱠᱟᱱᱟᱭ ᱩᱱᱤ᱾ ᱤᱧ ᱟᱭᱳ ᱧᱮᱞ ᱞᱮᱱᱠᱷᱟᱱ ᱫᱚᱢᱮ ᱨᱟᱹᱥᱠᱟᱹ ᱮᱱᱟ ᱱᱚᱣᱟ ᱵᱷᱤᱰᱤᱭᱳ ᱵᱟᱱᱟ ᱦᱚᱲ ᱧᱮᱞ ᱠᱟᱛᱮ ᱜᱮ᱾ ᱦᱳᱭ᱾ ᱟᱭᱳ, ᱱᱚᱣᱟ ᱫᱚ ᱟᱢ ᱠᱷᱟᱹᱛᱤᱨ᱾ ᱥᱳ ᱟᱯᱮ ᱡᱟᱦᱟᱸ ᱯᱷᱮᱢᱤᱞᱤ ᱢᱮᱱᱟᱜ ᱠᱚᱣᱟ, ᱟᱵᱤᱱ ᱨᱮᱱ ᱟᱭᱳ ᱢᱮᱱᱟᱜ ᱠᱚᱣᱟ, ᱵᱮᱥᱴ ᱣᱤᱥ ᱤᱧ ᱵᱟᱠᱷᱨᱟ᱾ ᱱᱚᱝᱠᱟ ᱜᱮ ᱤᱧ ᱫᱩᱞᱟᱹᱲ ᱤᱢᱟᱹᱧ ᱯᱮ ᱟᱨ ᱥᱟᱯᱳᱨᱴ ᱤᱢᱟᱹᱧ ᱯᱮ, ᱱᱚᱣᱟ ᱜᱤᱧ ᱟᱥᱟᱜᱼᱟ᱾ ᱟᱨ ᱧᱟᱯᱟᱢ ᱠᱟᱛᱮ ᱟᱹᱰᱤ ᱟᱹᱵᱤᱱ ᱥᱟᱞᱟᱜ ᱠᱩᱥᱤᱧ ᱵᱩᱡᱷᱟᱹᱣ ᱠᱮᱫᱟ᱾ ᱫᱚᱢᱮ, ᱫᱚᱢᱮ᱾ ᱡᱚᱛᱚ ᱦᱚᱲ ᱥᱟᱶ ᱜᱮ, ᱵᱟᱴ not one ᱠᱤ ᱥᱮᱦᱟᱫᱤ, ᱡᱚᱛᱚ ᱦᱚᱲ ᱥᱟᱶ ᱤᱧ ᱞᱟᱹᱭᱟ ᱱᱟᱦᱟᱜ ᱤᱧ᱾ ᱢᱟᱱᱮ ᱱᱚᱝᱠᱟ ᱮᱠᱫᱚᱢ ᱵᱟᱝ ᱵᱩᱡᱷᱟᱹᱜ ᱠᱟᱱᱟ ᱠᱤ ᱯᱷᱟᱨᱥᱴ ᱴᱟᱭᱤᱢ ᱧᱟᱯᱟᱢ ᱦᱩᱭᱩᱜ ᱠᱟᱱᱟ᱾ ᱦᱳᱭ᱾ ᱥᱟᱹᱨᱤ᱾ ᱢᱟᱱᱮ ᱟᱹᱵᱤᱱ ᱮᱠᱫᱚᱢ ᱫᱚᱢᱮ ᱯᱷᱨᱮᱝᱠ ᱵᱤᱱ ᱨᱚᱯᱚᱲ ᱮᱱᱟ, ᱮᱠᱫᱚᱢ ᱫᱚᱢᱮ ᱠᱩᱥᱤ᱾ ᱦᱳᱭ, ᱤᱧ ᱫᱚ ᱱᱚᱝᱠᱟ ᱟᱹᱞᱤᱧ ᱯᱷᱟᱨᱥᱴ ᱴᱟᱭᱤᱢ ᱞᱤᱧ ᱧᱟᱯᱟᱢᱚᱜ ᱠᱟᱱᱟ᱾ ᱦᱳᱭ᱾ ᱦᱳᱭ᱾ Yes, seriously. ᱥᱟᱪᱪᱤ ᱢᱮ? ᱥᱟᱪᱪᱤ ᱢᱮ᱾ That's why African people likes me. And yes. नहीं, आपको बहुत एकदम ब्रो हो गया है अचानक से। ᱳᱠᱮ, ᱛᱚ ᱞᱟᱹᱭ ᱟᱯᱮ ᱱᱚᱰᱮ ᱨᱤᱵᱷᱤᱭᱩ ᱤᱧ ᱮᱢᱟ, ᱛᱤᱱᱟᱹᱜ ᱪᱮᱫ ᱞᱮ ᱮᱱᱡᱚᱭ ᱠᱮᱜᱼᱟ ᱪᱮᱫ ᱵᱟᱝᱟ, ᱟᱨ ᱱᱚᱰᱮᱱ ᱠᱚ ᱦᱚᱲ ᱪᱮᱫ ᱞᱮᱠᱟᱱᱟ ᱠᱚ ᱢᱩᱢᱵᱟᱭ ᱨᱮ᱾ ᱦᱳᱭ, ᱡᱚᱛᱚᱣᱟᱜ ᱱᱟᱦᱟᱜ ᱨᱤᱵᱷᱤᱭᱩ ᱤᱧ ᱮᱢᱟ ᱞᱟᱥᱴ ᱨᱮ ᱥᱮᱦᱟᱫᱤ ᱵᱟᱨᱮ ᱛᱮ᱾ ᱪᱚᱞᱚ᱾ ᱪᱚᱞᱚ, ᱴᱷᱤᱠ ᱜᱮᱭᱟ᱾ ᱦᱮᱸ᱾ ᱯᱷᱟᱭᱱᱟᱞᱤ ᱨᱩᱢ ᱛᱮ ᱨᱩᱣᱟᱹᱲ ᱮᱱᱟᱹᱧ᱾ ᱜᱟᱯᱟ ᱥᱮᱛᱟᱜ ᱛᱤᱧ ᱯᱷᱞᱟᱭᱤᱴ ᱢᱮᱱᱟᱜᱼᱟ ᱟᱨ ᱜᱟᱯᱟ ᱵᱷᱩᱵᱽᱱᱮᱥᱚᱨ ᱨᱮ ᱱᱟᱦᱟᱜ ᱤᱧ ᱞᱮᱱᱰᱚᱜᱼᱟ᱾ 7 ᱵᱟᱡᱮ ᱯᱟᱞᱮᱫ ᱤᱧ ᱥᱮᱴᱮᱨᱚᱜᱼᱟ ᱵᱷᱩᱵᱽᱱᱮᱥᱚᱨ᱾ ᱫᱮᱱ ᱤᱧ ᱱᱟᱦᱟᱜ ᱚᱲᱟᱜ ᱛᱮ ᱱᱟᱦᱟᱜ ᱤᱧ ᱥᱮᱱᱚᱜᱼᱟ ᱵᱷᱚᱫᱨᱚᱠ᱾ ᱫᱮᱱ 12 ᱛᱟᱹᱨᱤᱠᱷ ᱱᱟᱦᱟᱜ ᱟᱵᱚ ᱵᱟᱨᱤᱯᱟᱫᱟ ᱨᱮ ᱱᱟᱦᱟᱜ ᱵᱚᱱ ᱢᱤᱴᱟᱯᱟ ᱱᱟᱦᱟᱜ᱾ 12 ᱛᱟᱹᱨᱤᱠᱷ 12 ᱵᱟᱡᱮ ᱵᱟᱥ ᱥᱴᱚᱯ ᱨᱮ ᱱᱟᱦᱟᱜ ᱤᱧ ᱥᱮᱴᱮᱨᱚᱜᱼᱟ ᱯᱟᱞᱮᱫ᱾ ᱟᱨ 12 ᱵᱟᱡᱮ ᱠᱷᱚᱱ 1 ᱵᱟᱡᱮ ᱧᱮᱞᱮᱫ ᱟᱹᱧ ᱱᱟᱦᱟᱜ ᱚᱠᱟ ᱴᱷᱮᱱ ᱱᱟᱦᱟᱜ ᱤᱧᱟᱹᱜ ᱤᱱᱥᱴᱟᱜᱨᱟᱢ ᱨᱮ ᱱᱟᱦᱟᱜ ᱯᱳᱥᱴ ᱤᱧ ᱮᱢᱟ ᱱᱟᱦᱟᱜ ᱚᱠᱟ ᱨᱮᱵᱚᱱ ᱢᱤᱴᱟᱯᱟ᱾ ᱥᱮᱠᱮᱱᱰ ᱛᱷᱤᱝ, ᱯᱨᱳᱜᱨᱟᱢ ᱠᱟᱛᱷᱟ ᱫᱷᱚᱨᱚᱧ ᱢᱮᱱᱟ, ᱢᱩᱢᱵᱟᱭ ᱨᱮ ᱵᱟᱹᱧ ᱮᱠᱥᱯᱮᱠᱴ ᱞᱮᱜᱼᱟ ᱩᱱᱟᱹᱜ ᱱᱟᱯᱟᱭ ᱯᱨᱳᱜᱨᱟᱢ ᱦᱩᱭᱩᱜᱼᱟ ᱢᱮᱱᱛᱮ, ᱜᱮᱴ ᱴᱩᱜᱮᱫᱟᱨ᱾ ᱟᱨ ᱡᱟᱦᱟᱸ ᱛᱤᱱᱟᱹᱜ ᱯᱨᱳᱜᱨᱟᱢ, ᱫᱷᱚᱨᱚ ᱯᱨᱳᱜᱨᱟᱢ ᱵᱟᱨᱮ ᱛᱮᱧ ᱞᱟᱹᱭᱟ, ᱯᱨᱳᱜᱨᱟᱢ ᱡᱟᱦᱟᱸ ᱚᱨᱜᱟᱱᱟᱭᱤᱡᱽ ᱞᱮᱜᱼᱟ ᱠᱚ ᱟᱹᱰᱤ ᱱᱟᱯᱟᱭ ᱛᱟᱦᱮᱸ ᱞᱮᱱᱟ, ᱥᱢᱩᱛᱷ ᱛᱟᱦᱮᱸ ᱞᱮᱱᱟ᱾ ᱟᱹᱰᱤ ᱯᱤᱥᱯᱷᱩᱞ ᱯᱨᱳᱜᱨᱟᱢ ᱛᱟᱦᱮᱸ ᱞᱮᱱᱟ᱾ ᱟᱨ ᱥᱮᱠᱮᱱᱰ ᱛᱷᱤᱝ, ᱡᱟᱦᱟᱸᱭ ᱛᱤᱱᱟᱹᱜ ᱦᱚᱲ ᱠᱚ ᱦᱮᱡ ᱞᱮᱱᱟ, ᱤᱧ ᱵᱟᱹᱧ ᱮᱠᱥᱯᱮᱠᱴ ᱞᱮᱜᱼᱟ ᱠᱤ ᱡᱚᱠᱷᱚᱱ ᱱᱚᱣᱟ ᱯᱨᱳᱜᱨᱟᱢ ᱥᱮᱱᱚᱜ ᱢᱟᱲᱟᱝ ᱨᱮᱧ ᱩᱭᱦᱟᱹᱨᱮᱫ ᱛᱟᱦᱮᱱ ᱤᱧ ᱥᱮᱱᱚᱜ ᱟᱹᱧ ᱪᱮ ᱵᱟᱝᱟ, ᱥᱮᱱᱚᱜ ᱟᱹᱧ ᱪᱮ ᱵᱟᱝᱟ, ᱪᱮᱫᱟᱜ ᱥᱮ ᱯᱟᱪᱷᱮᱫ ᱤᱧ ᱤᱜᱱᱳᱨ ᱤᱧᱟ ᱠᱚ ᱡᱟᱦᱟᱸᱭ ᱠᱚ ᱚᱱᱠᱟ᱾ ᱛᱚ ᱤᱧ ᱦᱩᱱᱟᱹᱝ ᱵᱮᱥ ᱵᱟᱹᱧ ᱵᱩᱡᱷᱟᱹᱣ ᱠᱮᱭᱟ᱾ ᱛᱚ ᱡᱚᱠᱷᱚᱱᱤᱧ ᱥᱮᱱ ᱮᱱᱟ, ᱡᱚᱛᱚ ᱦᱚᱲ ᱩᱱᱟᱹᱜ ᱦᱟᱢᱵᱟᱞ ᱟᱠᱚ, ᱩᱱᱟᱹᱜ ᱥᱩᱭᱤᱴ ᱟᱠᱚ, ᱟᱨ ᱡᱚᱛᱚ ᱦᱚᱲ ᱩᱱᱟᱹᱜ ᱠᱚ ᱵᱷᱟᱹᱜᱤᱭᱟ, ᱟᱨ ᱡᱚᱛᱚ ᱦᱚᱲ ᱤᱧ ᱥᱟᱞᱟᱜ ᱠᱚ ᱧᱟᱯᱟᱢ ᱮᱱᱟ, ᱨᱚᱯᱚᱲ ᱮᱱᱟ ᱠᱚ, ᱡᱟᱦᱟᱸᱭ ᱠᱚ ᱯᱨᱳᱜᱨᱟᱢ ᱯᱮ ᱦᱮᱡ ᱞᱮᱱᱟ, ᱟᱹᱰᱤ ᱟᱹᱰᱤ ᱥᱟᱨᱦᱟᱣ᱾ ᱟᱨ ᱟᱹᱰᱤᱜᱟᱱ ᱮᱱᱡᱚᱭ ᱠᱮᱜᱼᱟ ᱵᱚᱱ, ᱚᱱᱟ ᱥᱟᱶᱛᱮ ᱟᱯᱮ ᱡᱟᱦᱟᱸ ᱫᱩᱞᱟᱹᱲ ᱯᱮ ᱪᱟᱞ ᱟᱠᱟᱣᱟᱫᱤᱧᱟ, ᱤᱧ ᱟᱹᱰᱤ ᱠᱩᱥᱤᱧ ᱵᱩᱡᱷᱟᱹᱣ ᱠᱮᱜᱼᱟ᱾ ᱛᱮᱦᱮᱧ ᱤᱧᱟᱹᱜ ᱤᱱᱰᱤᱭᱟ ᱨᱮ ᱯᱷᱟᱥᱴ ᱰᱮ, ᱦᱚᱞᱟ ᱥᱮᱛᱟᱜ ᱟᱯᱷᱨᱤᱠᱟ ᱨᱤᱧ ᱛᱟᱦᱮᱸ ᱞᱮᱱᱟ, ᱛᱮᱦᱮᱧ ᱥᱮᱛᱟᱜ ᱢᱩᱢᱵᱟᱭ ᱨᱮ ᱢᱤᱱᱟᱹᱧᱟ, ᱤᱱᱰᱤᱭᱟ ᱨᱮ, ᱟᱨ ᱢᱩᱢᱵᱟᱭ ᱨᱮ ᱯᱷᱟᱥᱴ ᱰᱮ ᱩᱱᱟᱹᱜ ᱱᱟᱯᱟᱭ ᱥᱮᱱᱚᱜᱼᱟ ᱢᱮᱱᱛᱮ ᱤᱧ ᱛᱤᱥ ᱨᱮᱦᱚᱸ ᱵᱟᱹᱧ ᱢᱚᱱᱮ ᱞᱮᱜᱼᱟ᱾ ᱟᱨ ᱟᱯᱮ ᱩᱱᱟᱹᱜ ᱯᱮ ᱠᱩᱥᱤᱜᱼᱟ ᱢᱮᱱᱛᱮ ᱤᱧ ᱧᱮᱞᱛᱮ ᱵᱟᱹᱧ ᱢᱚᱱᱮ ᱞᱮᱜᱼᱟ᱾ ᱟᱨ ᱠᱤᱪᱷᱩ ᱜᱟᱱ ᱡᱟᱦᱟᱸ ᱜᱚᱜᱚ ᱦᱚᱲ ᱠᱚᱠᱚ ᱛᱟᱦᱮᱸ ᱞᱮᱱᱟ, ᱫᱤᱫᱤ ᱦᱚᱲ ᱠᱚᱠᱚ ᱛᱟᱦᱮᱸ ᱞᱮᱱᱟ, ᱩᱱᱠᱩ ᱥᱯᱮᱥᱟᱞᱤ ᱟᱹᱰᱤ ᱠᱚ ᱠᱩᱥᱤᱭᱮᱱᱟ᱾ ᱟᱨ ᱚᱱᱟ ᱥᱟᱶᱛᱮ ᱱᱚᱣᱟ ᱦᱚᱸᱠᱚ, ᱢᱟᱱᱮ, ᱱᱚᱝᱠᱟ ᱜᱟᱞᱢᱟᱨᱟᱣ ᱠᱟᱱ ᱛᱟᱦᱮᱱᱤᱧ ᱠᱤ ᱵᱟᱝᱟ, ᱟᱢ ᱫᱚ ᱟᱞᱮ, ᱢᱟᱱᱮ, ᱱᱤᱡᱮᱨ ᱦᱚᱲ, ᱢᱟᱱᱮ, ᱱᱤᱡᱮᱨ ᱯᱷᱮᱢᱮᱞᱤ ᱢᱮᱢᱵᱟᱨ ᱞᱮᱠᱟᱞᱮ ᱢᱟᱱᱟᱣ ᱢᱮᱭᱟ᱾ ᱥᱳ ᱤᱧᱟᱹᱜ ᱮᱠᱥᱯᱮᱠᱴᱮᱥᱚᱱ ᱦᱚᱸ ᱚᱱᱟᱜᱮ ᱛᱟᱦᱮᱸ ᱞᱮᱱᱟ, ᱟᱯᱮ ᱡᱚᱛᱚ ᱦᱚᱲ ᱱᱤᱡᱮᱨ ᱯᱷᱮᱢᱮᱞᱤ ᱢᱮᱢᱵᱟᱨ ᱭᱟ ᱱᱤᱡᱮᱨ ᱵᱚᱭᱦᱟ ᱞᱮᱠᱟ ᱢᱟᱱᱟᱣᱤᱧ ᱯᱮ᱾ ᱛᱚ ᱚᱱᱟ ᱠᱷᱟᱹᱛᱤᱨ ᱤᱧ ᱟᱯᱷᱨᱤᱠᱟ ᱴᱨᱤᱯ ᱦᱚᱸᱧ ᱠᱚᱨᱟᱣ ᱞᱮᱜᱼᱟ ᱠᱤ ᱟᱴᱞᱤᱥᱴ ᱱᱤᱡᱚᱨ ᱢᱮᱱᱛᱮ ᱠᱚ ᱢᱚᱱᱮᱭᱤᱧ ᱢᱟ᱾ ᱟᱨ ᱡᱚᱠᱷᱚᱱ ᱚᱸᱰᱮ ᱦᱮᱡ ᱠᱟᱛᱮ ᱠᱚ ᱢᱮᱛᱟᱫ ᱫᱤᱧᱟ ᱡᱮ ᱚᱱᱠᱟ ᱠᱟᱛᱷᱟ, ᱛᱚ ᱥᱯᱮᱥᱟᱞᱤ ᱚᱱᱟ ᱴᱟᱭᱤᱢ ᱨᱮ ᱚᱠᱚᱭ ᱦᱚᱸ ᱵᱟᱠᱚ ᱯᱷᱤᱞ ᱞᱮᱜᱼᱟ ᱡᱮ ᱯᱨᱳᱜᱨᱟᱢ ᱴᱨᱮᱞᱟᱨ ᱯᱷᱮᱞᱟᱨ ᱡᱟᱦᱟᱸᱭ ᱠᱚ ᱯᱮ ᱦᱮᱡ ᱞᱮᱱᱟ ᱵᱟᱯᱮ ᱯᱷᱤᱞ ᱞᱮᱜᱼᱟ, but I am very emotional that time inside in my heart. And ᱪᱮᱫ ᱤᱧ ᱢᱮᱱᱟ, ᱢᱟᱱᱮ ᱚᱱᱟ ᱴᱟᱭᱤᱢ ᱨᱮ ᱢᱟᱱᱮ ᱵᱷᱤᱛᱨᱤ ᱠᱷᱚᱱ ᱟᱹᱰᱤ ᱫᱩᱠ ᱟᱨ ᱠᱩᱥᱤ ᱨᱮᱭᱟᱜ ᱫᱩᱠ ᱡᱟᱦᱟᱸ ᱵᱟᱠᱚ ᱢᱮᱱᱟ ᱥᱮ, ᱚᱱᱟ ᱛᱟᱦᱮᱸ ᱞᱮᱱᱟ ᱤᱧ ᱵᱷᱤᱛᱟᱹᱨ ᱨᱮ᱾ ᱟᱨ ᱡᱚᱛᱚ ᱦᱚᱲ ᱧᱮᱞ ᱠᱟᱛᱮ ᱟᱹᱰᱤ ᱠᱩᱥᱤᱧ ᱵᱩᱡᱷᱟᱹᱣ ᱠᱮᱜᱼᱟ᱾ ᱡᱚᱛᱚ ᱦᱚᱲ ᱜᱮ ᱡᱟᱦᱟᱸᱭ ᱠᱚ ᱤᱧ ᱥᱟᱞᱟᱜ ᱯᱮ ᱧᱟᱯᱟᱢ ᱞᱮᱱᱟ, ᱟᱹᱰᱤ ᱵᱷᱟᱹᱜᱤᱭᱟᱯᱮ᱾ ᱟᱨ ᱪᱮᱫ ᱤᱧ ᱢᱮᱱᱟ, ᱡᱩᱫᱤ ᱤᱧ ᱛᱮᱦᱮᱧ ᱚᱠᱚᱭ ᱠᱚ ᱥᱟᱞᱟᱜ ᱤᱧ ᱨᱚᱯᱚᱲ ᱠᱟᱱᱟ ᱵᱮᱥ ᱠᱟᱛᱷᱟ, ᱟᱨ ᱚᱠᱚᱭ ᱠᱚ ᱥᱟᱞᱟᱜ ᱵᱟᱹᱧ ᱨᱚᱯᱚᱲ ᱫᱟᱲᱮᱭᱟᱫᱼᱟ ᱠᱤ ᱵᱟᱹᱧ ᱧᱟᱯᱟᱢ ᱫᱟᱲᱮᱭᱟᱫᱼᱟ, ᱮᱱᱠᱷᱟᱱ ᱢᱟᱱᱮ ᱯᱨᱳᱜᱨᱟᱢ ᱛᱟᱞᱟ ᱨᱮᱦᱚᱸ, ᱮᱱᱠᱷᱟᱱ ᱫᱚ ᱟᱞᱚᱯᱮ ᱟᱹᱲᱤᱥᱚᱜᱼᱟ᱾ ᱟᱨ ᱤᱧᱟᱹᱜ ᱢᱚᱱᱮ ᱨᱮ ᱛᱤᱥ ᱨᱮᱦᱚᱸ ᱱᱚᱝᱠᱟ ᱵᱟᱹᱱᱩᱜᱼᱟ ᱡᱮ ᱤᱧᱟᱹᱜ, ᱢᱟᱱᱮ, ᱡᱟᱦᱟᱸ ᱞᱮᱠᱟ ᱤᱧ ᱦᱚᱲ ᱠᱚᱧ ᱤᱜᱱᱳᱨ ᱠᱚᱣᱟ᱾ ᱟᱨ ᱤᱧ ᱪᱟᱦᱟᱣᱟᱹᱧ ᱡᱮ ᱡᱚᱛᱚ ᱦᱚᱲ ᱥᱟᱞᱟᱜ ᱤᱧ, ᱢᱟᱱᱮ ᱪᱮᱫ, ᱡᱚᱛᱚ ᱦᱚᱲ ᱜᱮ ᱤᱧ ᱠᱚ ᱠᱩᱥᱤᱭᱟᱹᱧ ᱢᱟ ᱟᱨ ᱤᱧ ᱥᱟᱶ ᱢᱟᱱᱮ ᱵᱮᱥ ᱠᱚ ᱨᱚᱲ ᱢᱟ, ᱢᱟᱱᱮ ᱵᱮᱥ ᱠᱚ ᱢᱚᱱᱮᱭᱤᱧ ᱢᱟ, ᱤᱧ ᱚᱱᱟᱧ ᱪᱟᱦᱟᱣᱟ᱾ ᱚᱠᱚᱭ ᱦᱚᱸ ᱟᱞᱚ ᱤᱧ ᱪᱮᱛᱟᱱ ᱨᱮ ᱟᱹᱲᱤᱥ ᱟᱞᱚ ᱠᱚ ᱫᱚᱦᱚᱭ ᱢᱟ᱾ ᱟᱨ ᱫᱷᱚᱨᱚ ᱤᱧ ᱛᱮᱦᱮᱧ ᱯᱨᱳᱜᱨᱟᱢ ᱨᱮ ᱡᱟᱦᱟᱸᱭ ᱠᱚ ᱦᱟᱨᱴ ᱟᱠᱟᱫ ᱯᱮᱭᱟᱹᱧ, ᱛᱚ ᱵᱷᱮᱨᱤ ᱥᱚᱨᱤ᱾ ᱤᱧ ᱚᱠᱚᱭ ᱥᱟᱞᱟᱜ ᱨᱤᱞᱮᱥᱚᱱ ᱵᱟᱭ ᱠᱷᱟᱨᱟᱯ ᱥᱟᱱᱟᱧᱟ, ᱡᱚᱛᱚ ᱦᱚᱲ ᱫᱩᱞᱟᱹᱲ ᱤᱢᱟᱹᱧ ᱯᱮ᱾ ᱟᱴᱞᱤᱥᱴ ᱤᱧ ᱫᱷᱚᱨᱚ ᱱᱚᱝᱠᱟ ᱯᱮ ᱢᱚᱱᱮᱭᱟ ᱡᱮ ᱵᱟᱝᱟ ᱞᱚᱵᱚ ᱦᱮᱡ ᱟᱠᱟᱱᱟ, ᱨᱚᱯᱚᱲᱟᱹᱧ ᱤᱧ, ᱮᱱᱥᱟᱨ ᱮ ᱤᱢᱟᱹᱧᱟ ᱥᱮ ᱵᱟᱝᱟ, ᱨᱮᱥᱯᱚᱱᱥ ᱮ ᱤᱢᱟᱹᱧᱟ ᱥᱮ ᱵᱟᱝᱟ᱾ ᱚᱱᱠᱟ ᱫᱚ ᱪᱮᱫ ᱦᱚᱸ ᱵᱟᱝᱟ, ᱤᱧ ᱦᱚᱸ ᱟᱯᱮ ᱞᱮᱠᱟᱱ ᱦᱚᱲ ᱠᱟᱹᱱᱟᱹᱧ ᱟᱨ ᱡᱚᱛᱚ ᱦᱚᱲ ᱜᱮ ᱤᱧ ᱨᱮᱥᱯᱮᱠᱴ ᱮᱢ ᱥᱟᱱᱟᱧᱟ᱾ ᱟᱨ ᱥᱤᱨᱤᱭᱟᱥᱞᱤ, not this programme, ᱢᱟᱱᱮ ᱡᱟᱦᱟᱸ ᱴᱷᱮᱱ ᱜᱤᱧ ᱥᱮᱱᱚᱜᱼᱟ, ᱡᱟᱦᱟᱸ ᱡᱟᱭᱜᱟ ᱨᱮᱜᱤᱧ ᱥᱮᱱᱚᱜᱼᱟ, ᱦᱩᱰᱤᱧ ᱦᱚᱲ ᱦᱩᱭᱮᱱ ᱠᱚ, ᱢᱟᱨᱟᱝ ᱦᱚᱲ ᱠᱚ ᱦᱩᱭᱮᱱ, ᱤᱧ ᱨᱮ ᱵᱚᱭᱚᱥ ᱠᱷᱚᱱ ᱠᱚ ᱦᱩᱰᱤᱧᱮᱱ, ᱢᱟᱨᱟᱝ ᱠᱚ ᱦᱩᱭᱮᱱ, ᱡᱚᱛᱚ ᱦᱚᱲ ᱜᱮ ᱤᱧ ᱫᱚ ᱥᱮᱢ ᱫᱷᱟᱨᱟ ᱜᱤᱧ ᱧᱮᱞ ᱥᱟᱱᱟᱧᱟ ᱟᱨ ᱥᱮᱢ ᱨᱮᱥᱯᱮᱠᱴ ᱜᱮ ᱮᱢ ᱥᱟᱱᱟᱧᱟ᱾ ᱟᱨ ᱡᱚᱛᱚ ᱦᱚᱲ ᱥᱟᱞᱟᱜ ᱜᱮ ᱢᱮᱥᱟᱜ ᱥᱟᱱᱟᱧᱟ᱾ ᱛᱚ ᱡᱟᱦᱟᱸ ᱨᱮᱜᱮ ᱤᱧ ᱯᱮ ᱧᱟᱢᱤᱧᱟ, ᱛᱚ ᱤᱧ ᱥᱟᱞᱟᱜ ᱨᱚᱯᱚᱲ ᱯᱮ ᱟᱨ ᱤᱧ ᱥᱮ ᱡᱟᱦᱟᱸ ᱜᱮ ᱟᱯᱮᱭᱟᱜ ᱯᱷᱤᱞᱤᱝᱥ ᱢᱮᱱᱟᱜᱼᱟ, ᱤᱧ ᱥᱟᱞᱟᱜ ᱥᱮᱭᱟᱨ ᱯᱮ᱾ ᱛᱚ ᱤᱧ ᱚᱱᱟᱜᱤᱧ ᱢᱮᱱᱟ᱾ ᱟᱨ ᱯᱨᱳᱜᱨᱟᱢ ᱢᱟ ᱟᱹᱰᱤ ᱵᱷᱟᱹᱜᱤ ᱛᱟᱦᱮᱸ ᱞᱮᱱᱟ, ᱟᱨ ᱯᱨᱳᱜᱨᱟᱢ ᱨᱮ ᱡᱟᱦᱟᱸ ᱛᱤᱱᱟᱹᱜ ᱦᱚᱲ ᱠᱚ ᱦᱮᱡ ᱞᱮᱱᱟ, ᱫᱤᱫᱤ ᱡᱚᱢᱩᱱᱟ ᱢᱩᱨᱢᱩ ᱛᱟᱹᱠᱤᱱ ᱠᱤᱱ ᱦᱮᱡ ᱞᱮᱱᱟ, ᱥᱱᱮᱦᱟ ᱫᱤᱫᱤ ᱛᱟᱹᱠᱤᱱ ᱠᱤᱱ ᱦᱮᱡ ᱞᱮᱱᱟ, ᱟᱨᱦᱚᱸ ᱟᱹᱰᱤ ᱰᱷᱮᱨ ᱦᱚᱲ ᱠᱚ ᱦᱮᱡ ᱞᱮᱱᱟ᱾ ᱡᱚᱛᱚ ᱦᱚᱲ ᱥᱟᱞᱟᱜ ᱧᱟᱯᱟᱢ ᱮᱱᱟᱹᱧ᱾ ᱡᱟᱦᱟᱸ ᱞᱮᱠᱟ ᱡᱚᱢᱩᱱᱟ ᱢᱩᱨᱢᱩ ᱱᱤᱛᱚᱝ ᱨᱤᱥᱮᱱᱴ ᱛᱟᱹᱠᱤᱱ ᱣᱮᱰᱤᱝ ᱥᱮᱱ ᱮᱱᱟ, ᱛᱚ ᱵᱟᱹᱧ ᱮᱴᱮᱱᱰ ᱫᱟᱲᱮᱭᱟᱜ ᱛᱟᱦᱮᱱᱟ, ᱟᱯᱷᱨᱤᱠᱟ ᱨᱤᱧ ᱛᱟᱦᱮᱸ ᱞᱮᱱᱟ᱾ ᱥᱱᱮᱦᱟ ᱫᱤ ᱛᱟᱠᱚ ᱢᱟ ᱫᱤᱞᱞᱤ ᱨᱮᱠᱚ ᱛᱟᱦᱮᱱᱟ, ᱟᱹᱰᱤ ᱥᱮᱨᱢᱟ ᱠᱷᱚᱱ ᱵᱟᱹᱧ ᱧᱮᱯᱮᱞ ᱞᱮᱱᱟ᱾ ᱛᱚ ᱡᱚᱛᱚ ᱦᱚᱲ ᱥᱟᱞᱟᱜ ᱧᱮᱯᱮᱞ ᱠᱟᱛᱮ ᱟᱹᱰᱤ ᱵᱷᱟᱹᱜᱤᱧ ᱵᱩᱡᱷᱟᱹᱣ ᱠᱮᱜᱼᱟ᱾ ᱢᱮᱵᱤ ᱟᱯᱮ ᱦᱚᱸ ᱟᱹᱰᱤ ᱵᱷᱟᱹᱜᱤ ᱯᱮ ᱵᱩᱡᱷᱟᱹᱣ ᱠᱟᱜ ᱛᱮᱦᱮᱧ ᱤᱧ ᱥᱟᱞᱟᱜ ᱧᱟᱯᱟᱢ ᱠᱟᱛᱮ᱾ ᱟᱨ ᱪᱮᱫ ᱤᱧ ᱢᱮᱱᱟ, ᱟᱹᱰᱤ ᱠᱩᱥᱤ ᱨᱮ ᱢᱤᱱᱟᱹᱧᱟ᱾ ᱟᱨ ᱱᱮᱠᱥᱴ ᱤᱭᱟᱨ ᱦᱚᱸ ᱯᱟᱞᱮᱫ ᱵᱚᱱ ᱧᱟᱯᱟᱢᱟ᱾ ᱛᱚ ᱱᱚᱣᱟ ᱵᱷᱤᱰᱤᱭᱳ ᱧᱮᱞ ᱵᱟᱠᱷᱨᱟ ᱟᱹᱰᱤ ᱟᱹᱰᱤ ᱥᱟᱨᱦᱟᱣ᱾ ᱡᱟᱦᱟᱸ ᱚᱰᱤᱭᱮᱱᱥ ᱠᱚ ᱢᱮᱱᱟᱜ ᱯᱮᱭᱟ, ᱟᱯᱮ ᱥᱟᱞᱟᱜ ᱦᱚᱸ ᱤᱧ ᱧᱟᱯᱟᱢᱟ᱾ ᱛᱚ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱧᱟᱯᱟᱢ ᱟᱵᱚᱱ ᱜᱟᱯᱟ ᱵᱷᱤᱰᱤᱭᱳ ᱨᱮ᱾ I love you all. ᱟᱨ ᱪᱮᱫ, ᱡᱚᱦᱟᱨ ᱜᱮ᱾